ᱚᱞ ᱠᱟᱛᱮᱫ ᱴᱤᱪᱟᱨ ᱮ ᱮᱢᱟᱭ ᱢᱟ ᱯᱨᱤᱱᱥᱤᱯᱟᱞ, ᱟᱨ ᱯᱨᱤᱱᱥᱤᱯᱟᱞ ᱚᱱᱟ ᱚᱞ ᱠᱟᱛᱮᱫ ᱡᱤᱞᱟ ᱵᱤᱠᱟᱥ ᱭᱟ ᱯᱨᱚᱠᱷᱚᱸᱰ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱹᱰᱤ ᱱᱟᱯᱟᱭ ᱞᱟᱭᱤᱱ ᱮ ᱮᱢ ᱟᱠᱟᱫᱼᱟ᱾ ᱚᱞ ᱪᱤᱠᱤ ᱫᱚ ᱪᱮᱫ ᱠᱟᱱᱟ? ᱚᱞ ᱪᱤᱠᱤ ᱫᱚ ᱟᱹᱫᱤᱢ ᱠᱚᱣᱟᱜ ᱢᱮᱫ ᱠᱟᱱᱟ᱾ ᱥᱟᱱᱟᱢ ᱠᱚ ᱡᱚᱦᱟᱨ, ᱥᱟᱹᱜᱩᱱ ᱫᱟᱨᱟᱢᱮᱫ ᱯᱮᱭᱟᱹᱧ ᱥᱟᱱᱛᱷᱟᱞᱤ ᱢᱤᱰᱤᱭᱟ ᱚᱯᱷᱤᱥᱤᱭᱟᱞ ᱛᱮ, ᱤᱧ ᱜᱮ ᱴᱷᱟᱹᱠᱨᱟᱹ ᱥᱚᱨᱮᱱ᱾ ᱛᱮᱦᱮᱧᱟᱜ ᱵᱷᱤᱰᱤᱭᱳ ᱨᱮᱵᱚᱱ ᱧᱮᱞᱮᱭᱟ ᱥᱚᱢᱟᱡᱽ ᱞᱟᱦᱟ ᱞᱟᱹᱜᱤᱫ ᱩᱭᱦᱟᱹᱨ ᱯᱟᱥᱱᱟᱣᱤᱡ ᱥᱩᱠᱩᱢᱟᱨ ᱥᱚᱨᱮᱱ᱾ ᱚᱞ ᱪᱤᱠᱤ ᱵᱟᱵᱚᱫ ᱛᱮ ᱟᱭᱢᱟ ᱜᱚᱴᱟᱝ ᱱᱟᱯᱟᱭ ᱱᱟᱯᱟᱭ ᱠᱟᱛᱷᱟᱭ ᱞᱟᱹᱭ ᱟᱠᱟᱫᱼᱟ᱾ ᱚᱞ ᱪᱤᱠᱤ ᱨᱮᱱᱟᱜ ᱫᱚ ᱪᱮᱫ ᱤᱢᱯᱚᱨᱴᱮᱱᱥ ᱢᱮᱱᱟᱜᱼᱟ, ᱚᱞ ᱪᱤᱠᱤ ᱫᱚ ᱟᱵᱚ ᱪᱮᱫᱟᱜ ᱪᱮᱫ ᱫᱚᱨᱠᱟᱨ, ᱛᱚ ᱱᱚᱝᱠᱟ ᱜᱮ ᱟᱭᱢᱟ ᱟᱭᱢᱟ ᱜᱚᱴᱟᱝ ᱱᱟᱯᱟᱭ ᱠᱟᱛᱷᱟ ᱠᱚᱭ ᱞᱟᱹᱭ ᱟᱠᱟᱫᱼᱟ᱾ ᱛᱚ ᱞᱟᱭᱤᱠ ᱟᱯᱮ ᱵᱟᱯᱮ ᱞᱟᱭᱤᱠ ᱠᱟᱜ, ᱚᱱᱟ ᱫᱚ ᱟᱯᱮᱭᱟᱜ ᱢᱟᱨᱡᱤ, ᱞᱮᱠᱤᱱ ᱱᱚᱣᱟ ᱵᱷᱤᱰᱤᱭᱳ ᱛᱟᱵᱚᱱ ᱢᱩᱪᱟᱹᱫ ᱫᱷᱟᱹᱵᱤᱡ ᱡᱟᱹᱨᱩᱲ ᱧᱮᱞ ᱛᱟᱵᱚᱱ ᱯᱮ᱾ ᱟᱯᱮ ᱠᱚ ᱥᱟᱶ ᱯᱷᱮᱥᱵᱩᱠ ᱞᱟᱭᱤᱵᱷ ᱨᱮ ᱢᱤᱫ ᱵᱟᱨ ᱠᱟᱛᱷᱟ ᱜᱟᱞᱢᱟᱨᱟᱣ ᱞᱟᱹᱜᱤᱫ ᱟᱨ ᱜᱟᱞᱚᱪ ᱞᱟᱹᱜᱤᱫ ᱛᱮᱦᱮᱧ ᱱᱚᱣᱟ ᱞᱟᱭᱤᱵᱷ ᱞᱤᱧ ᱦᱮᱡ ᱟᱠᱟᱱᱟ᱾ ᱟᱨ ᱟᱹᱰᱤ ᱜᱮ ᱞᱟᱹᱠᱛᱤᱭᱟᱱᱟ, ᱫᱤᱱ ᱯᱮ ᱫᱤᱱ ᱟᱵᱚ ᱥᱟᱶᱛᱟ ᱥᱚᱢᱟᱡᱽ ᱨᱮ ᱱᱚᱝᱠᱟᱱ ᱵᱤᱪᱟᱨ ᱫᱷᱟᱨᱟ ᱪᱮ ᱵᱟᱝ ᱱᱚᱝᱠᱟᱱ ᱠᱩᱴᱱᱤᱛᱤᱭᱟᱱ ᱦᱚᱲ ᱠᱚ ᱫᱤᱱ ᱜᱮ ᱵᱟᱨᱤ ᱵᱟᱨᱤ ᱛᱮ ᱱᱚᱣᱟ ᱥᱚᱢᱟᱡᱽ ᱨᱮᱠᱚ ᱜᱷᱟᱛᱚᱠ ᱨᱩᱯ ᱛᱮᱠᱚ ᱯᱨᱚᱦᱟᱨᱮᱜᱼᱟ᱾ ᱱᱤᱛᱚᱜ ᱟᱵᱚ ᱥᱟᱶᱛᱟ ᱥᱚᱢᱟᱡᱽ ᱟᱹᱰᱤ ᱵᱮᱥ ᱴᱷᱤᱠ ᱞᱟᱦᱟᱜ ᱠᱟᱱᱟ ᱪᱮ ᱵᱟᱝ ᱟᱹᱰᱤ ᱵᱮᱥ ᱴᱷᱤᱠ ᱱᱟᱯᱟᱭ ᱛᱮ ᱪᱟᱞᱟᱜ ᱠᱟᱱᱟ᱾ ᱟᱨ ᱥᱚᱢᱟᱡᱽ ᱥᱟᱶᱛᱟ ᱦᱚᱸ ᱠᱮᱴᱮᱡ ᱤᱫᱤᱜ ᱠᱟᱱᱟ᱾ ᱨᱚᱲ ᱦᱚᱸ ᱠᱮᱴᱮᱡᱚᱜ ᱠᱟᱱᱟ, ᱚᱞ ᱦᱚᱸ ᱠᱮᱴᱮᱡᱚᱜ ᱠᱟᱱᱟ᱾ ᱨᱚᱲ ᱦᱚᱸ ᱠᱮᱴᱮᱡᱚᱜ ᱠᱟᱱᱟ, ᱚᱞ ᱦᱚᱸ ᱠᱮᱴᱮᱡᱚᱜ ᱠᱟᱱᱟ᱾ ᱢᱮᱱᱠᱷᱟᱱ ᱱᱚᱣᱟ ᱜᱮ ᱟᱵᱚᱨᱮᱱ ᱠᱤᱪᱷᱩ ᱜᱟᱱ ᱢᱟᱹᱱᱢᱤ ᱠᱚ ᱪᱮ ᱵᱟᱝ ᱟᱵᱚ ᱥᱟᱶᱛᱟ ᱥᱚᱢᱟᱡᱽ ᱠᱷᱚᱱ ᱵᱷᱮᱜᱮᱫ ᱟᱠᱟᱱ ᱠᱚ ᱪᱮ ᱵᱟᱝ ᱟᱵᱚ ᱥᱟᱶᱛᱟ ᱥᱚᱢᱟᱡᱽ ᱨᱮᱱᱟᱜ ᱡᱟᱦᱟᱸ ᱨᱟᱭᱨᱤᱛ, ᱟᱹᱨᱤᱪᱟᱹᱞᱤ, ᱵᱤᱱᱛᱤ ᱵᱟᱠᱷᱮᱬ ᱪᱮ ᱵᱟᱝ ᱥᱟᱶᱛᱟ ᱨᱮᱱᱟᱜ ᱥᱟᱹᱨᱤ ᱠᱟᱛᱷᱟ, ᱥᱮᱫᱟᱭ ᱠᱟᱛᱷᱟ ᱠᱚ ᱵᱟᱝ ᱠᱚ ᱠᱩᱥᱤᱭᱟᱜᱼᱟ, ᱩᱱᱠᱩ ᱦᱚᱲ ᱠᱚᱣᱟᱜ ᱠᱤᱪᱷᱩ ᱜᱟᱱ ᱨᱚᱲ ᱟᱨ ᱚᱞ ᱨᱮᱠᱚ ᱟᱹᱲᱤᱥᱟᱜ ᱠᱟᱱᱟ᱾ ᱚᱱᱠᱟᱜᱮ ᱥᱟᱱᱛᱷᱟᱞ ᱯᱟᱨᱜᱟᱱᱟ ᱠᱷᱚᱱ ᱦᱤᱡᱩᱜ ᱠᱟᱱ ᱢᱤᱫᱴᱤᱡ ᱪᱤᱴᱷᱤ ᱥᱟᱠᱟᱢ ᱛᱮ ᱵᱟᱰᱟᱭᱚᱜ ᱠᱟᱱᱟ᱾ ᱧᱩᱛᱩᱢ ᱛᱟᱹᱠᱤᱱ ᱫᱚ ᱦᱩᱭᱩᱜ ᱠᱟᱱᱟ ᱱᱟᱞᱤᱱ ᱥᱚᱨᱮᱱ᱾ ᱟᱨ ᱱᱩᱠᱤᱱ ᱫᱚ ᱵᱤᱫᱷᱟᱭᱚᱠ ᱦᱚᱸ ᱠᱟᱱᱟ ᱠᱤᱱ᱾ ᱟᱨ ᱱᱩᱠᱤᱱᱟᱜ ᱩᱭᱦᱟᱹᱨ ᱚᱞ ᱪᱤᱠᱤ ᱯᱨᱚᱛᱤ ᱟᱹᱰᱤ ᱠᱷᱟᱨᱟᱯ ᱜᱮᱞᱤᱧ ᱢᱮᱱᱟ, ᱪᱮᱫᱟᱜ ᱠᱤ ᱥᱟᱱᱛᱟᱲ ᱥᱚᱢᱟᱡᱽ ᱠᱷᱚᱱ ᱢᱮᱱᱟᱜ ᱵᱚᱱᱟ ᱦᱩᱱᱟᱹᱝ᱾ ᱮᱱᱠᱷᱟᱱ ᱚᱞ ᱪᱤᱠᱤ ᱫᱚ ᱟᱵᱚᱣᱟᱜ ᱟᱲᱟᱝ ᱠᱟᱱᱟ, ᱟᱲᱟᱝ ᱨᱮᱱᱟᱝ ᱢᱤᱫᱴᱤᱡ ᱪᱤᱠᱤ ᱠᱟᱱᱟ, ᱞᱤᱯᱤ ᱠᱟᱱᱟ᱾ ᱟᱨ ᱱᱚᱣᱟ ᱯᱨᱚᱛᱤ ᱟᱵᱚᱣᱟᱜ ᱜᱟᱞᱟᱛ ᱵᱤᱪᱟᱨ ᱫᱷᱟᱨᱟ ᱵᱟᱝ᱾ ᱟᱢ ᱵᱟᱢ ᱠᱩᱥᱤᱭᱟᱜ ᱠᱟᱱᱟ ᱮᱱᱠᱷᱟᱱ ᱟᱞᱚᱢ ᱠᱩᱥᱤᱭᱟᱜᱼᱟ, ᱞᱮᱠᱤᱱ ᱟᱢᱟᱜ ᱠᱩᱥᱤ ᱟᱨ ᱵᱟᱝ ᱠᱩᱥᱤ ᱛᱮ ᱫᱮᱥ ᱫᱤᱥᱚᱢ ᱟᱨ ᱫᱩᱱᱤᱭᱟᱹ ᱫᱚ ᱵᱟᱭ ᱪᱟᱞᱟᱜᱼᱟ ᱪᱮ ᱵᱟᱭ ᱵᱚᱫᱚᱞᱚᱜᱼᱟ᱾ ᱥᱚᱢᱟᱡᱽ ᱨᱤᱱ ᱦᱚᱲ ᱠᱚ ᱠᱩᱥᱤᱭᱟᱠᱟᱫᱼᱟ, ᱵᱤᱦᱟᱨ, ᱵᱮᱝᱜᱚᱞ, ᱟᱥᱟᱢ, ᱩᱲᱤᱥᱥᱟ, ᱚᱱᱟ ᱥᱟᱶ ᱥᱟᱶᱛᱮ ᱟᱭᱢᱟ ᱵᱷᱟᱨᱚᱛ ᱯᱚᱱᱚᱛ ᱪᱷᱟᱰᱟ ᱠᱟᱛᱮᱫ ᱦᱚᱸ ᱟᱨᱚ ᱵᱟᱦᱨᱮ ᱫᱤᱥᱚᱢ, America, France, Germany, Italy, Bangladesh, Nepal, Bhutan, Myanmar, ᱟᱹᱰᱤ ᱟᱭᱢᱟ ᱫᱤᱥᱚᱢ ᱨᱤᱱ ᱦᱚᱲ ᱚᱞ ᱪᱤᱠᱤ ᱫᱚᱠᱚ ᱫᱩᱞᱟᱹᱲ ᱟᱠᱟᱫᱼᱟ, ᱚᱞ ᱪᱤᱠᱤ ᱫᱚᱠᱚ ᱥᱟᱨᱦᱟᱣ ᱟᱠᱟᱫᱼᱟ᱾ ᱚᱞ ᱪᱤᱠᱤ ᱫᱚ ᱥᱟᱱᱛᱟᱲ ᱠᱚᱣᱟᱜ ᱥᱩᱢᱩᱝ ᱫᱚ ᱵᱟᱝᱟ, ᱚᱞ ᱪᱤᱠᱤ ᱫᱚ ᱟᱹᱫᱤᱢ ᱠᱚᱣᱟᱜ ᱢᱮᱫ ᱠᱟᱱᱟ᱾ ᱟᱵᱚ ᱥᱞᱳᱜᱟᱱ ᱵᱟᱨ ᱵᱟᱨ ᱵᱚᱱ ᱮᱢᱟ, ᱯᱚᱱᱰᱤᱛ ᱨᱚᱜᱷᱩᱱᱟᱛᱷ ᱜᱚᱢᱠᱮ ᱛᱤᱠᱤᱱᱟᱜ ᱚᱱᱟ ᱥᱞᱳᱜᱟᱱ ᱩᱭᱦᱟᱹᱨ ᱟᱯᱮ ᱠᱟᱱᱟ, ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱟᱨ ᱱᱚᱣᱟ ᱫᱚ ᱥᱟᱱᱛᱟᱲ ᱮᱠᱞᱟ ᱫᱚ ᱵᱟᱝ, ᱱᱚᱣᱟ ᱫᱚ ᱥᱟᱱᱛᱟᱲ ᱮᱠᱞᱟ ᱫᱚ ᱵᱟᱝ ᱜᱮ ᱠᱤ ᱥᱟᱱᱛᱟᱲ ᱠᱚᱣᱟᱜ ᱢᱮᱫ ᱫᱚ ᱵᱟᱝ ᱠᱟᱱᱟ, ᱱᱚᱣᱟ ᱫᱚ ᱟᱹᱫᱤᱢ ᱠᱚᱣᱟᱜ ᱢᱮᱫ ᱠᱟᱱᱟ᱾ ᱟᱨ ᱟᱵᱚ ᱟᱹᱫᱤᱢ ᱡᱟᱹᱛᱤ ᱪᱮ ᱵᱟᱝ ᱟᱵᱚ ᱡᱟᱦᱟᱸ ᱛᱤᱱᱟᱹᱜ ᱜᱮ ᱥᱮᱨᱣᱟ ᱨᱮ ᱢᱟᱱᱣᱟ ᱠᱚ ᱢᱮᱱᱟᱜ ᱵᱚᱱᱟ, ᱱᱩᱠᱩ ᱥᱟᱱᱟᱢ ᱠᱚ ᱱᱚᱣᱟ ᱛᱮ ᱡᱩᱫᱤ ᱢᱤᱫ ᱫᱷᱟᱣ ᱠᱚ ᱚᱞ ᱯᱟᱲᱦᱟᱜ ᱠᱚ ᱪᱮᱫ ᱟᱠᱟᱱᱟ, ᱱᱤᱡᱮᱨ ᱱᱤᱡᱮᱨᱟᱜ ᱞᱟᱠᱪᱟᱨ ᱟᱨ ᱠᱟᱞᱪᱟᱨ ᱯᱨᱚᱛᱤ ᱚᱱᱟ ᱥᱩᱛᱩᱜ ᱤᱫᱤ ᱠᱚᱣᱟ, ᱟᱨᱚᱭ ᱚᱨ ᱤᱫᱤ ᱠᱚᱣᱟ᱾ ᱱᱚᱣᱟ ᱟᱹᱰᱤ ᱡᱟᱹᱨᱩᱨᱤ ᱜᱮᱭᱟ᱾ ᱛᱮᱦᱮᱧ ᱟᱵᱚ ᱵᱚᱱ ᱟᱫᱚᱜ ᱠᱟᱱᱟ, ᱠᱟᱨᱚᱱ ᱪᱮᱫ ᱞᱟᱹᱜᱤᱫ? ᱟᱵᱚ ᱦᱚᱲᱟᱜ ᱚᱞ ᱛᱮᱵᱚᱱ ᱚᱞᱚᱜ ᱠᱟᱱᱟ᱾ ᱱᱚᱣᱟ ᱫᱚ ᱵᱟᱝ ᱠᱟᱱᱟ ᱪᱮᱫᱚᱜ ᱵᱟᱹᱲᱤᱡᱼᱟ, ᱦᱚᱲᱟᱜ ᱚᱞ ᱦᱚᱸ ᱪᱮᱫᱚᱜ ᱢᱮ, ᱦᱚᱲᱟᱜ ᱚᱞ ᱟᱠᱟᱫ ᱡᱤᱱᱤᱥ ᱦᱚᱸ ᱪᱮᱫᱚᱜ ᱢᱮ, ᱟᱨ ᱟᱢᱟᱜ ᱚᱞ ᱦᱚᱸ ᱪᱮᱫᱚᱜ ᱢᱮ, ᱟᱨ ᱟᱢ ᱦᱚᱸ ᱱᱤᱡᱮᱛᱮ ᱚᱞ ᱢᱮ᱾ ᱮᱱᱠᱷᱟᱱ ᱚᱴᱳᱢᱮᱴᱤᱠᱞᱤ ᱟᱢᱟᱜ ᱥᱟᱶᱛᱟ ᱥᱚᱢᱟᱡᱽ ᱡᱟᱦᱟᱸ ᱛᱤᱱᱟᱹᱜ ᱦᱤᱨᱤᱡᱚᱜ ᱠᱟᱱ, ᱯᱟᱹᱥᱤᱨᱚᱜ ᱠᱟᱱ, ᱱᱚᱣᱟ ᱡᱮᱛᱮᱢ ᱥᱟᱢᱴᱟᱣ ᱫᱟᱲᱮᱭᱟᱜᱼᱟ᱾ ᱛᱮᱦᱮᱧ ᱟᱵᱚ ᱠᱚ ᱚᱞ ᱪᱤᱠᱤ ᱡᱟᱦᱟᱸᱭ ᱠᱚᱵᱚᱱ ᱯᱟᱲᱦᱟᱣ ᱟᱠᱟᱫᱼᱟ, ᱚᱞ ᱪᱤᱠᱤ ᱡᱟᱦᱟᱸᱭ ᱠᱚᱵᱚᱱ ᱵᱟᱰᱟᱭᱟ, ᱚᱱᱟ ᱨᱮᱱᱟᱝ ᱵᱤᱱᱛᱤ, ᱚᱱᱟ ᱨᱮᱱᱟᱝ ᱵᱟᱠᱷᱮᱬ, ᱡᱟᱦᱟᱸ ᱠᱚᱠᱚ ᱚᱞ ᱦᱚᱴᱚ ᱟᱠᱟᱫᱼᱟ ᱟᱵᱚᱨᱮᱱ ᱨᱟᱭᱴᱟᱨ ᱠᱚ ᱪᱮ ᱵᱟᱝ ᱟᱵᱚᱨᱮᱱ ᱚᱱᱚᱞᱤᱭᱟᱹ ᱠᱚ, ᱮᱠᱫᱚᱢ ᱢᱚᱱᱮ ᱟᱢ ᱛᱮᱜᱮ ᱥᱟᱢᱟᱡᱤᱠ ᱯᱚᱨᱤᱵᱚᱨᱛᱚᱱ ᱦᱤᱡᱩᱜᱼᱟ ᱢᱤᱫᱴᱤᱡ᱾ ᱚᱞ ᱪᱤᱠᱤ ᱨᱮ ᱱᱚᱣᱟ ᱢᱚᱱᱳᱵᱳᱭᱜᱟᱱᱤᱠ ᱛᱟᱹᱨᱤᱠᱟᱢ ᱢᱮᱱ ᱪᱮ ᱵᱷᱟᱣᱱᱟᱛᱢᱚᱠ ᱡᱩᱲᱟᱣ ᱮᱢ ᱢᱮᱱ, ᱡᱟᱦᱟᱸᱭ ᱦᱚᱲ ᱜᱮ ᱚᱞ ᱪᱤᱠᱤ ᱪᱮᱫᱚᱜ ᱟᱭ ᱥᱮ, ᱩᱱᱤ ᱵᱷᱟᱣᱱᱟᱛᱢᱚᱠ ᱡᱩᱲᱟᱣ ᱦᱤᱡᱩᱜᱼᱟ ᱟᱨ ᱢᱤᱫᱴᱤᱡ ᱥᱟᱢᱟᱡᱤᱠ ᱯᱚᱨᱤᱵᱚᱨᱛᱚᱱ ᱦᱩᱭᱩᱜᱼᱟ᱾ ᱚᱞ ᱪᱤᱠᱤ ᱪᱮᱫᱚᱜ ᱦᱚᱲᱟᱜ ᱢᱤᱫᱴᱤᱡ ᱥᱟᱢᱟᱡᱤᱠ ᱯᱚᱨᱤᱵᱚᱨᱛᱚᱱ ᱟᱹᱰᱤ ᱵᱮᱥ ᱦᱩᱭ ᱟᱠᱟᱱᱟ᱾ ᱟᱹᱰᱤ ᱥᱚᱢᱟᱡᱽ ᱯᱨᱚᱛᱤ ᱩᱱᱠᱩᱣᱟᱜ ᱩᱭᱦᱟᱹᱨ, ᱫᱟᱭᱟ, ᱫᱩᱞᱟᱹᱲ, ᱚᱱᱟᱭ ᱚᱨ ᱤᱫᱤ ᱠᱚᱣᱟ᱾ ᱪᱟᱦᱮ ᱡᱟᱦᱟᱸ ᱥᱚᱢᱟᱡᱽ ᱨᱤᱱ ᱜᱮᱠᱚ ᱦᱩᱭ ᱫᱟᱲᱮᱭᱟᱜᱼᱟ᱾ ᱡᱟᱹᱨᱩᱨᱤ ᱫᱚ ᱵᱟᱝ ᱠᱟᱱᱟ ᱠᱤ ᱥᱟᱱᱛᱟᱲ ᱥᱚᱢᱟᱡᱽ ᱨᱤᱱᱤᱡ ᱡᱩᱫᱤ ᱚᱞ ᱪᱤᱠᱤ ᱛᱮ ᱯᱟᱲᱦᱟᱜ ᱠᱟᱱᱟᱭ, ᱠᱷᱟᱱ ᱥᱟᱱᱛᱟᱲ ᱥᱚᱢᱟᱡᱽ ᱠᱷᱚᱱ ᱜᱮ᱾ ᱟᱡ ᱡᱟᱦᱟᱸ ᱥᱚᱢᱟᱡᱽ ᱨᱤᱱᱤᱡ ᱦᱚᱲ ᱜᱮ ᱛᱟᱦᱮᱱ ᱢᱟ, ᱟᱡᱟᱜ ᱥᱚᱢᱟᱡᱽ ᱞᱟᱹᱜᱤᱫ ᱮ ᱩᱭᱦᱟᱹᱨ ᱦᱚᱪᱚᱭᱮᱭᱟ, ᱟᱡᱟᱜ ᱥᱟᱶᱛᱟ ᱞᱟᱹᱜᱤᱫ ᱮ ᱩᱭᱦᱟᱹᱨᱮᱭᱟ, ᱟᱡᱟᱜ ᱡᱟᱱᱟᱢ ᱟᱲᱟᱝ, ᱟᱡᱟᱜ ᱚᱲᱟᱜ ᱫᱩᱣᱟᱹᱨ, ᱡᱟᱹᱛᱤ, ᱥᱟᱶᱛᱟ ᱞᱟᱹᱜᱤᱫ ᱮ ᱩᱭᱦᱟᱹᱨ ᱦᱚᱪᱚᱭᱮᱭᱟ᱾ ᱚᱞ ᱪᱤᱠᱤ ᱫᱚ ᱟᱹᱰᱤ ᱥᱟᱭᱮᱱᱴᱤᱯᱷᱤᱠ ᱨᱤᱡᱚᱱ ᱛᱮ ᱵᱮᱱᱟᱣ ᱟᱠᱟᱫ ᱜᱩᱨᱩ ᱜᱚᱢᱠᱮ᱾ ᱱᱚᱣᱟ ᱫᱚ ᱠᱳᱱᱳ ᱟᱭᱥᱮ ᱛᱮᱫᱚ ᱵᱟᱝ ᱦᱮᱡ ᱟᱠᱟᱱᱟ᱾ ᱱᱚᱣᱟ ᱞᱟᱹᱜᱤᱫ ᱛᱤᱱᱟᱹᱜ ᱵᱤᱪᱟᱹᱨ, ᱛᱤᱱᱟᱹᱜ ᱱᱚᱣᱟ ᱞᱟᱹᱜᱤᱫ ᱢᱟᱨᱟᱝ ᱢᱟᱨᱟᱝ ᱵᱟᱹᱭᱥᱤ ᱦᱩᱭ ᱟᱠᱟᱱᱟ, ᱜᱟᱞᱢᱟᱨᱟᱣ ᱦᱩᱭ ᱟᱠᱟᱱᱟ ᱥᱟᱶᱛᱟ ᱨᱮᱱᱟᱜ ᱟᱹᱰᱤ ᱟᱭᱢᱟ ᱡᱟᱭᱜᱟ ᱨᱮ᱾ ᱟᱨ ᱱᱤᱛᱚᱜ ᱦᱚᱸ ᱚᱱᱟ ᱯᱨᱚᱪᱟᱨ ᱯᱨᱚᱥᱟᱨ ᱟᱹᱰᱤ ᱥᱯᱤᱰ ᱛᱮ ᱪᱟᱞᱟᱜ ᱠᱟᱱᱟ᱾ ᱚᱱᱟ ᱫᱚ ᱱᱤᱛᱚᱜ ᱫᱚ ᱱᱮᱥᱱᱟᱞ ᱞᱮᱝᱜᱩᱭᱮᱡᱽ ᱵᱮᱱᱟᱣ ᱟᱠᱟᱱᱟ᱾ ᱚᱞᱪᱤᱠᱤ ᱫᱚ, ᱪᱮ ᱚᱞᱪᱤᱠᱤ ᱡᱟᱦᱟᱸ ᱞᱤᱯᱤ ᱠᱟᱱᱟ, ᱱᱚᱣᱟ ᱫᱚ ᱱᱮᱥᱱᱟᱞ ᱞᱤᱯᱤ ᱠᱟᱱᱟ᱾ ᱱᱚᱣᱟ ᱡᱟᱦᱟᱸ ᱥᱠᱨᱤᱯᱴ ᱠᱟᱱᱟ, ᱱᱚᱣᱟ ᱫᱚ ᱱᱮᱥᱱᱟᱞ ᱥᱠᱨᱤᱯᱴ ᱠᱟᱱᱟ᱾ ᱱᱚᱣᱟ ᱫᱚ ᱢᱤᱫᱴᱤᱡ ᱪᱷᱳᱴᱟ ᱥᱟ, ᱢᱚᱛᱞᱚᱵ, ᱵᱷᱟᱜᱽ ᱨᱮᱱᱟᱜ ᱥᱠᱨᱤᱯᱴ ᱫᱚ ᱵᱟᱝ ᱠᱟᱱᱟ᱾ ᱱᱚᱣᱟ ᱫᱚ ᱤᱱᱴᱟᱨᱱᱮᱥᱱᱟᱞ ᱥᱠᱨᱤᱯᱴ ᱠᱟᱱᱟ᱾ ᱟᱨ ᱤᱱᱴᱟᱨᱱᱮᱥᱱᱟᱞ ᱥᱠᱨᱤᱯᱴ ᱯᱨᱚᱛᱤ ᱱᱩᱱᱟᱹᱜ ᱜᱟᱞᱟᱛ ᱩᱭᱦᱟᱹᱨ, ᱱᱚᱣᱟ ᱢᱤᱫᱴᱤᱡ ᱢᱟᱱᱥᱤᱠᱛᱟ, ᱱᱚᱣᱟ ᱟᱹᱞᱤᱧ, ᱡᱟᱦᱟᱸᱭ ᱦᱚᱲ ᱠᱚ ᱱᱚᱝᱠᱟ ᱠᱚ ᱩᱭᱦᱟᱹᱨᱮᱜᱼᱟ, ᱩᱱᱠᱩᱣᱟᱜ ᱢᱟᱱᱥᱤᱠᱛᱟ ᱯᱟᱞᱮᱱ ᱚᱞᱪᱤᱠᱤ ᱯᱨᱚᱛᱤ ᱟᱹᱰᱤ ᱜᱷᱨᱤᱱᱟ ᱠᱚ ᱫᱚᱦᱚᱭᱟ᱾ ᱵᱟᱠᱷᱟᱱ ᱱᱩᱱᱟᱹᱜ ᱠᱷᱟᱴᱚ ᱫᱚ ᱵᱟᱠᱚ ᱩᱭᱦᱟᱹᱨᱟ ᱚᱞᱪᱤᱠᱤ ᱯᱨᱚᱛᱤ᱾ ᱟᱨ ᱥᱟᱱᱛᱟᱲ ᱡᱟᱦᱟᱸ ᱟᱲᱟᱝ ᱢᱮᱱᱟᱜᱼᱟ, ᱱᱚᱣᱟ ᱨᱮᱱᱟᱝ ᱡᱟᱦᱟᱸ ᱨᱟᱦᱟ ᱪᱮ ᱵᱟᱝ ᱱᱚᱣᱟ ᱨᱮᱱᱟᱝ ᱯᱩᱥᱴᱟᱹᱣ ᱚᱞᱪᱤᱠᱤ᱾ ᱟᱨ ᱚᱞᱪᱤᱠᱤ ᱛᱮᱫᱚ, ᱥᱤᱨᱯ ᱚᱞᱪᱤᱠᱤ ᱛᱮᱫᱚ ᱟᱢ ᱠᱷᱟᱹᱞᱤ ᱪᱮᱫ ᱫᱚ ᱵᱟᱢ ᱪᱮᱫᱚᱜ ᱠᱟᱱᱟ, ᱚᱞᱪᱤᱠᱤ ᱛᱮᱫᱚ ᱵᱟᱧᱪᱟᱣ ᱦᱚᱸ ᱵᱟᱧᱪᱟᱜ ᱠᱟᱱᱟ᱾ ᱥᱮᱯᱟᱨᱮᱴᱤᱡᱚᱢ ᱢᱤᱫᱴᱤᱡ ᱦᱤᱡᱩᱜ ᱠᱟᱱᱟ, ᱟᱢᱮᱢ ᱥᱮᱯᱟᱨᱮᱴᱚᱜ ᱠᱟᱱᱟ, ᱢᱤᱫᱴᱤᱡ ᱟᱢᱮᱢ ᱵᱟᱧᱪᱟᱜ ᱠᱟᱱᱟ, ᱟᱞᱟᱜᱚᱜ ᱠᱟᱱᱟᱢ, ᱰᱟᱦᱟᱨ ᱢᱤᱫᱴᱤᱡ ᱟᱢᱟᱜ ᱞᱟᱹᱜᱤᱫ ᱵᱷᱮᱜᱟᱨᱮᱫ ᱢᱮᱭᱟ᱾ ᱵᱟᱠᱷᱟᱱ ᱪᱤᱠᱟᱹᱜ ᱠᱟᱱᱟ ᱛᱟᱦᱮᱸ, ᱩᱱᱟᱹᱜ ᱥᱮᱫᱟᱭ ᱫᱚ ᱚᱞᱪᱤᱠᱤ ᱨᱮᱱᱟᱝ ᱯᱨᱚᱪᱟᱨ ᱯᱨᱚᱥᱟᱨ ᱵᱟᱝ ᱠᱟᱨᱚᱱ ᱛᱮ ᱥᱚᱲᱮᱜ ᱠᱟᱱᱟ ᱵᱚᱱ ᱛᱟᱦᱮᱸᱫ᱾ ᱟᱹᱰᱤ ᱟᱭᱢᱟ ᱦᱚᱲ ᱵᱚᱱ ᱥᱚᱲᱮᱜ ᱠᱟᱱᱟ᱾ ᱱᱤᱛᱚᱜ ᱡᱟᱦᱟᱸ ᱞᱮᱠᱟ ᱞᱤᱯᱤ ᱨᱮᱱᱟᱝ ᱩᱱᱟᱹᱜ ᱵᱷᱮᱫ ᱪᱟᱞᱟᱜ ᱠᱟᱱᱟ, ᱡᱟᱦᱟᱸ ᱞᱮᱠᱟ ᱥᱟᱱᱛᱟᱲ ᱵᱷᱟᱥᱟ ᱜᱮ ᱱᱚᱝᱠᱟᱱ ᱵᱷᱟᱥᱟ ᱠᱟᱱᱟ ᱡᱟᱦᱟᱸ, ᱢᱟᱱᱮ, ᱤᱧᱟᱹᱜ ᱩᱭᱦᱟᱹᱨ ᱛᱮ ᱟᱹᱰᱤ ᱰᱷᱮᱨ ᱵᱷᱟᱥᱟ ᱛᱮᱠᱚ ᱚᱞᱟ᱾ ᱥᱟᱱᱛᱟᱲ ᱡᱟᱦᱟᱸ ᱵᱷᱟᱥᱟ ᱠᱟᱱᱟ, ᱚᱞ ᱫᱚ ᱟᱹᱰᱤ ᱰᱷᱮᱨ ᱵᱷᱟᱥᱟ ᱛᱮᱠᱚ, ᱵᱟᱝᱜᱟᱞ ᱨᱮᱫᱚ ᱵᱟᱝᱞᱟ ᱞᱤᱯᱤ ᱛᱮᱠᱚ ᱚᱞᱟ ᱠᱚ, ᱩᱲᱤᱭᱟᱹ ᱨᱮᱫᱚ ᱩᱲᱤᱭᱟᱹ ᱞᱤᱯᱤ ᱛᱮᱠᱚ ᱚᱞᱟ, ᱦᱤᱱᱫᱤ ᱞᱤᱯᱤ ᱛᱮᱦᱚᱸ ᱠᱚ ᱚᱞᱟ, ᱤᱝᱨᱮᱡᱤ ᱛᱮᱦᱚᱸ ᱠᱚ ᱚᱞᱟ᱾ ᱢᱮᱱᱠᱷᱟᱱ ᱢᱤᱫᱴᱤᱡ ᱡᱟᱦᱟᱸ ᱢᱩᱲᱩᱫ ᱵᱷᱟᱥᱟ ᱨᱮᱱᱟᱝ ᱞᱤᱯᱤ, ᱚᱱᱟ ᱫᱚ ᱚᱞᱪᱤᱠᱤ ᱠᱟᱱ ᱜᱮᱭᱟ᱾ ᱟᱨ ᱱᱚᱣᱟ ᱫᱚ ᱟᱢ ᱟᱨ ᱤᱧ ᱪᱮ ᱫᱚ ᱵᱟᱝ, ᱪᱮ ᱟᱵᱚ ᱫᱚ ᱵᱟᱝ ᱜᱮ, ᱯᱩᱨᱟᱹ ᱥᱟᱶᱛᱟ ᱪᱮ ᱵᱟᱝ ᱱᱮᱥᱱᱟᱞ, ᱤᱱᱴᱟᱨᱱᱮᱥᱱᱟᱞ ᱦᱚᱲ ᱠᱚ ᱮᱠᱥᱮᱯᱴ ᱟᱠᱟᱫ᱾ ᱱᱚᱣᱟ ᱨᱮ ᱠᱳᱰ ᱧᱟᱢ ᱟᱠᱟᱱᱟ, ᱤᱱᱴᱟᱨᱱᱮᱥᱱᱟᱞ ᱠᱳᱰ ᱧᱟᱢ ᱟᱠᱟᱱᱟ᱾ ᱱᱤᱛᱚᱜ ᱵᱟᱭᱱᱟᱨᱤ ᱠᱳᱰ ᱠᱚ ᱵᱮᱱᱟᱜ ᱠᱟᱱᱟ ᱚᱞᱪᱤᱠᱤ ᱛᱮ᱾ ᱟᱨ ᱱᱤᱛᱚᱜ ᱦᱚᱸ ᱱᱩᱱᱟᱹᱜ ᱠᱷᱟᱴᱚ ᱩᱭᱦᱟᱹᱨ ᱠᱮ ᱟᱵᱚᱨᱮᱱ ᱦᱚᱲᱟᱜ, ᱚᱱᱟ ᱦᱚᱸ ᱩᱱᱟᱹᱜ ᱢᱟᱨᱟᱝ ᱚᱦᱫᱟ ᱨᱮ ᱫᱩᱲᱩᱵ ᱠᱟᱛᱮ, ᱩᱱᱟᱹᱜ ᱢᱟᱨᱟᱝ ᱯᱚᱫ ᱨᱮ ᱫᱩᱲᱩᱵ ᱠᱟᱛᱮ᱾ ᱟᱨ ᱱᱚᱣᱟ ᱞᱮᱴᱤᱱ ᱵᱷᱟᱥᱟ, ᱟᱨᱮ ᱞᱮᱴᱤᱱ ᱵᱷᱟᱥᱟ ᱢᱟᱠᱚ ᱯᱟᱲᱦᱟᱜ ᱠᱟᱱ ᱜᱮ, ᱚᱞᱨᱮᱰᱤ ᱠᱚ ᱯᱟᱲᱦᱟᱜ ᱠᱟᱱ ᱜᱮᱭᱟ, ᱱᱤᱛᱚᱜ ᱦᱟᱹᱵᱤᱡ ᱦᱚᱸᱠᱚ ᱯᱟᱲᱦᱟᱜ ᱠᱟᱱ ᱜᱮᱭᱟ ᱡᱮᱛᱮ ᱦᱚᱲ᱾ ᱱᱚᱣᱟ ᱫᱚ ᱚᱱᱟ ᱨᱮᱱᱟᱜ ᱥᱟᱶ ᱫᱚ ᱟᱞᱚ ᱡᱩᱲᱟᱹᱣ ᱢᱟ᱾ ᱪᱮᱫᱟᱜ ᱠᱤ ᱦᱩᱭ ᱫᱟᱲᱮᱭᱟᱜᱼᱟ ᱵᱤᱵᱷᱤᱱ ᱯᱨᱚᱠᱟᱨ ᱠᱮ ᱵᱤᱪᱟᱨᱚ ᱛᱮ ᱟᱵᱚ ᱟᱹᱰᱤ ᱦᱚᱲ ᱠᱚ ᱜᱨᱟᱥᱤᱛ ᱟᱠᱟᱱᱟ᱾ ᱜᱨᱟᱥᱤᱛ ᱟᱠᱟᱱᱟ ᱵᱚᱱ ᱮᱱᱠᱷᱟᱱ ᱤᱥᱠᱟ ᱢᱚᱛᱞᱚᱵ ᱱᱚᱣᱟ ᱫᱚ ᱵᱟᱝ ᱠᱟᱱᱟ ᱠᱤ ᱵᱟᱠᱤ ᱡᱤᱱᱤᱥ ᱡᱟᱦᱟᱸ ᱵᱮᱨᱮᱫ ᱠᱟᱱᱟ, ᱡᱟᱦᱟᱸ ᱨᱟᱠᱟᱵ ᱠᱟᱱᱟ, ᱡᱟᱦᱟᱸ ᱩᱛᱱᱟᱹᱜ ᱠᱟᱱᱟ, ᱡᱟᱦᱟᱸ ᱵᱟᱧᱪᱟᱜ ᱰᱟᱦᱟᱨ ᱵᱮᱱᱟᱜ ᱠᱟᱱᱟ, ᱱᱚᱣᱟ ᱰᱟᱦᱟᱨ ᱵᱚᱱ ᱨᱟᱹᱯᱩᱫᱟᱵᱚᱱ ᱪᱮ ᱵᱚᱱ ᱠᱮᱪᱮᱫᱟ᱾ ᱱᱚᱣᱟ ᱠᱚᱫᱚ ᱚᱱᱟ ᱠᱟᱱᱟ, ᱟᱢ ᱥᱮᱫᱟᱭᱮᱢ ᱜᱩᱞᱟᱢ ᱞᱮᱱᱟ, ᱤᱥᱠᱟ ᱢᱚᱛᱞᱚᱵ ᱫᱚ ᱱᱤᱛᱚᱜ ᱮᱢ ᱜᱩᱞᱟᱢᱚᱜᱼᱟ? ᱵᱟᱝ, ᱥᱮᱫᱟᱭᱤᱧ ᱜᱩᱞᱟᱢ ᱞᱮᱱᱟ, ᱱᱤᱛᱚᱜ ᱫᱚᱧ ᱵᱩᱡᱷᱟᱹᱜ ᱠᱟᱱᱟ, ᱱᱤᱛᱚᱜ ᱫᱚ ᱵᱟᱹᱧ ᱜᱩᱞᱟᱢᱚᱜᱼᱟ᱾ ᱱᱚᱣᱟ ᱫᱚ ᱜᱩᱞᱟᱢ ᱠᱷᱚᱱᱮ ᱥᱟᱦᱟᱭᱮᱫ ᱢᱮᱭᱟ᱾ ᱟᱢ ᱡᱟᱦᱟᱸ ᱵᱷᱟᱥᱟ ᱛᱮᱢ ᱵᱚᱱᱫᱷᱚᱱ ᱞᱮᱱᱟ, ᱮᱴᱟᱜ ᱦᱚᱲᱟᱜ ᱵᱷᱟᱥᱟ ᱛᱮᱢ ᱛᱚᱞ ᱞᱮᱱᱟ, ᱮᱴᱟᱜ ᱦᱚᱲᱟᱜ ᱨᱟᱦᱟ ᱟᱲᱟᱝ ᱪᱮ ᱞᱤᱯᱤ ᱛᱮᱢ ᱛᱚᱞ ᱞᱮᱱᱟ, ᱟᱢ ᱵᱟᱹᱭ ᱵᱟᱹᱭ ᱛᱮᱢ ᱥᱟᱦᱟᱜ ᱠᱟᱱᱟ, ᱵᱟᱹᱭ ᱵᱟᱹᱭ ᱛᱮ᱾ ᱱᱚᱣᱟ ᱢᱟᱱᱟ ᱵᱟᱹᱱᱩᱜ ᱟᱹᱱᱤᱡ, ᱱᱚᱣᱟ ᱢᱟᱱᱟ ᱵᱟᱹᱱᱩᱜ ᱟᱹᱱᱤᱡ, ᱚᱠᱚᱭ ᱦᱚᱸ ᱥᱚᱨᱠᱟᱨ ᱵᱟᱭ ᱢᱟᱱᱟᱭᱮᱫ ᱢᱮᱭᱟ᱾ ᱮᱱᱠᱷᱟᱱ ᱟᱢ ᱛᱮᱦᱮᱧ ᱱᱩᱱᱟᱹᱜ ᱵᱟᱹᱲᱤᱡ ᱪᱮᱫᱟᱜ ᱮᱢ ᱩᱭᱦᱟᱹᱨᱟ ᱱᱚᱣᱟ ᱥᱚᱢᱟᱡᱽ ᱯᱨᱚᱛᱤ? ᱱᱚᱝᱠᱟ ᱠᱷᱟᱴᱚ ᱩᱭᱦᱟᱹᱨ ᱫᱚ ᱵᱟᱝ ᱫᱚᱨᱠᱟᱨᱚᱜ ᱠᱟᱱᱟ, ᱡᱤᱞᱤᱧ ᱩᱭᱦᱟᱹᱨ ᱫᱚᱨᱠᱟᱨᱚᱜ ᱠᱟᱱᱟ᱾ ᱚᱱᱟ ᱥᱯᱤᱰ ᱛᱮ ᱤᱧ ᱢᱟᱧ ᱢᱮᱱᱮ ᱥᱟᱱᱛᱟᱞᱤ ᱵᱷᱟᱥᱟ ᱨᱟᱡᱽ ᱵᱷᱟᱥᱟ ᱵᱮᱱᱟᱣ, ᱟᱨ ᱡᱤᱛᱱᱟ ᱡᱚᱞᱫᱤ ᱦᱩᱭᱩᱜ ᱠᱟᱱᱟ ᱥᱟᱱᱛᱟᱞᱤ ᱵᱷᱟᱥᱟ ᱨᱟᱡᱽ ᱵᱷᱟᱥᱟ, ᱱᱚᱣᱟ ᱞᱟᱹᱜᱤᱫ ᱛᱮ ᱵᱨᱤᱦᱚᱫ ᱟᱱᱫᱳᱞᱚᱱ ᱫᱚᱨᱠᱟᱨᱚᱜ ᱠᱟᱱᱟ᱾ ᱪᱮᱫᱟᱜ ᱠᱤ ᱢᱤᱫᱴᱤᱡ ᱨᱟᱡᱽ ᱨᱮ ᱡᱚᱵ ᱛᱚᱠ ᱨᱟᱡᱽ ᱵᱷᱟᱥᱟ ᱵᱟᱭ ᱛᱟᱦᱮᱱᱟ, ᱦᱤᱱᱫᱤ ᱫᱚ ᱟᱵᱚᱣᱟᱜ ᱨᱟᱥᱴᱨᱤᱭᱚ ᱵᱷᱟᱥᱟ ᱨᱮ ᱦᱤᱡᱩᱜ ᱠᱟᱱᱟ, ᱨᱟᱡᱽ ᱵᱷᱟᱥᱟ, ᱡᱷᱟᱲᱠᱷᱚᱸᱰ ᱨᱮᱱᱟᱜ ᱨᱟᱡᱽ ᱵᱷᱟᱥᱟ ᱨᱮ ᱦᱤᱡᱩᱜ ᱫᱚᱨᱠᱟᱨᱚᱜ ᱠᱟᱱᱟ᱾ ᱡᱟᱦᱟᱸ ᱛᱤᱱᱟᱹᱜ ᱡᱚᱞᱫᱤ ᱩᱜᱽᱨᱚ ᱟᱱᱫᱳᱞᱚᱱ ᱦᱩᱭᱩᱜ ᱫᱚᱨᱠᱟᱨ, ᱩᱜᱽᱨᱚ ᱟᱱᱫᱳᱞᱚᱱ ᱯᱟᱲᱟᱜ ᱠᱷᱟᱱ ᱯᱟᱲᱟᱣ ᱫᱚᱨᱠᱟᱨᱚᱜ ᱠᱟᱱᱟ᱾ ᱚᱱᱟ ᱵᱷᱟᱥᱟᱭᱤ ᱟᱱᱫᱳᱞᱚᱱ ᱦᱩᱭᱩᱜ ᱫᱚᱨᱠᱟᱨᱚᱜ ᱠᱟᱱᱟ᱾ ᱟᱨ ᱤᱧ ᱫᱚ ᱵᱟᱹᱧ ᱢᱮᱱᱟ, ᱚᱠᱚᱭᱟᱜ ᱦᱚᱸ ᱠᱨᱤᱴᱤᱥᱤᱡᱚᱢ ᱫᱚ ᱵᱟᱹᱧ ᱢᱮᱱᱟ ᱠᱤ ᱱᱩᱭ ᱯᱟᱨᱴᱤ ᱠᱷᱟᱨᱟᱯᱟ, ᱱᱩᱭ ᱯᱟᱨᱴᱤ ᱠᱷᱟᱨᱟᱯᱟ᱾ ᱱᱚᱣᱟ ᱫᱚ ᱯᱟᱨᱴᱤ ᱨᱮᱱᱟᱜ ᱥᱟᱣᱟᱞ ᱫᱚ ᱵᱟᱝ ᱠᱟᱱᱟ, ᱱᱚᱣᱟ ᱫᱚ ᱥᱚᱢᱟᱡᱽ ᱨᱮᱱᱟᱜ ᱥᱟᱣᱟᱞ ᱠᱟᱱᱟ, ᱱᱚᱣᱟ ᱫᱚ ᱵᱷᱟᱥᱟ ᱨᱮᱱᱟᱜ ᱥᱟᱣᱟᱞ ᱠᱟᱱᱟ, ᱱᱚᱣᱟ ᱥᱟᱢᱩᱦᱤᱠᱛᱟ ᱵᱤᱪᱟᱨᱤᱠ ᱭᱟ ᱥᱟᱢᱟᱡᱤᱠ ᱵᱤᱪᱟᱨᱤᱠ ᱨᱮᱱᱟᱜ ᱵᱷᱟᱣᱱᱟ ᱠᱟᱱᱟ᱾ ᱡᱟᱦᱟᱸ ᱥᱴᱮᱴ ᱨᱮ ᱡᱟᱦᱟᱸᱭ ᱯᱚᱯᱩᱞᱮᱥᱚᱱ ᱡᱟᱹᱥᱛᱤ ᱠᱚ ᱛᱟᱦᱮᱱᱟ ᱭᱟ ᱡᱟᱦᱟᱸ ᱯᱚᱯᱩᱞᱮᱥᱚᱱᱟᱜ ᱵᱷᱟᱥᱟ ᱡᱟᱹᱥᱛᱤ ᱠᱚ ᱨᱚᱲᱟ, ᱚᱱᱟᱜᱮ᱾ ᱦᱚᱞᱟ ᱢᱟᱦᱫᱮᱨ ᱜᱮ ᱵᱟᱝᱜᱟᱞ ᱞᱤᱧ ᱪᱟᱞᱟᱣ ᱞᱮᱱᱟ, ᱚᱸᱰᱮ ᱦᱤᱱᱫᱤ ᱛᱮᱞᱤᱧ ᱨᱚᱲ ᱟᱠᱚ ᱠᱟᱱᱟ, ᱢᱟᱱᱮ ᱵᱩᱡᱷᱟᱹᱣ ᱫᱚᱠᱚ ᱵᱩᱡᱷᱟᱹᱣᱮᱫ, ᱞᱮᱠᱤᱱ ᱨᱤᱯᱞᱟᱭ ᱫᱚ ᱢᱟᱱᱮ ᱵᱟᱝᱞᱟ ᱛᱮᱜᱮ ᱠᱚ ᱮᱢᱮᱫ᱾ ᱚᱸᱰᱮ ᱢᱚᱛᱞᱚᱵ ᱟᱢ ᱩᱱᱟᱹᱜ ᱠᱷᱟᱛᱨᱟ ᱵᱷᱟᱥᱟ ᱛᱮ ᱰᱤᱢᱳᱞᱟᱭᱤᱡᱽ ᱢᱮᱭᱟ ᱟᱡ ᱠᱤ ᱟᱢ ᱡᱩᱫᱤ ᱵᱟᱝᱞᱟ ᱛᱮ ᱵᱟᱢ ᱨᱚᱲ ᱵᱷᱩᱨ ᱟᱢ ᱫᱚ ᱚᱱᱟ ᱨᱮᱱᱟᱜ ᱠᱟᱨᱮᱠᱴ ᱮᱱᱥᱟᱨ ᱵᱟᱢ ᱧᱟᱢᱟ᱾ ᱚᱱᱠᱟ ᱟᱵᱚᱨᱮᱱ ᱦᱚᱲ ᱦᱚᱸ ᱱᱤᱛᱚᱜ ᱚᱱᱟ ᱥᱮᱪᱮᱫ ᱦᱩᱭᱩᱜᱼᱟ᱾ ᱟᱵᱚ ᱚᱱᱟ ᱚᱯᱷᱤᱥᱤᱭᱟᱞ ᱚᱠᱟ ᱞᱮᱠᱟ ᱛᱮᱵᱚᱱ ᱟᱹᱜᱩ ᱦᱚᱪᱚᱭᱟ, ᱚᱯᱷᱤᱥᱤᱭᱟᱞ ᱞᱮᱝᱜᱩᱭᱮᱡᱽ ᱚᱠᱟ ᱞᱮᱠᱟ ᱛᱮᱵᱚᱱ, ᱪᱮᱫᱟᱜ ᱠᱤ ᱡᱟᱵ ᱛᱟᱠ ᱡᱷᱟᱲᱠᱷᱚᱸᱰ ᱨᱮᱱᱟᱜ ᱚᱯᱷᱤᱥᱤᱭᱟᱞ ᱞᱮᱝᱜᱩᱭᱮᱡᱽ ᱥᱟᱱᱛᱟᱲᱤ ᱵᱟᱝ ᱦᱩᱭᱩᱜᱼᱟ, ᱛᱟᱵ ᱛᱟᱠ ᱟᱹᱰᱤ ᱢᱩᱥᱠᱤᱞᱟ᱾ ᱚᱱᱟ ᱥᱟᱶ ᱥᱟᱶᱛᱮ ᱚᱞᱪᱤᱠᱤ, ᱚᱞᱪᱤᱠᱤ ᱛᱮᱦᱮᱧ ᱟᱹᱰᱤ ᱦᱚᱲ ᱚᱱᱟ ᱤᱧ ᱦᱟᱦᱟᱲᱟ ᱜᱤᱧ ᱵᱩᱡᱷᱟᱹᱣᱟ᱾ UPSC ᱞᱮᱠᱟᱱ ᱯᱮᱴᱮᱱᱴ, UPSC ᱞᱮᱠᱟᱱᱟᱜ ᱯᱮᱴᱮᱱᱴ ᱩᱱᱤ ᱱᱤᱛᱚᱜ ᱚᱱᱟᱭ ᱮᱠᱥᱮᱯᱴ ᱠᱮᱜᱼᱟ᱾ UPSC ᱩᱱᱟᱹᱜ ᱢᱟᱨᱟᱝ ᱮᱠᱡᱟᱢ ᱮ ᱠᱚᱱᱰᱟᱠᱴᱟ, ᱥᱤᱵᱤᱞ ᱥᱟᱨᱵᱷᱤᱥ ᱡᱟᱦᱟᱸ ᱵᱷᱟᱨᱚᱛ ᱫᱤᱥᱚᱢ ᱨᱮ ᱦᱩᱭᱩᱜᱼᱟ, ᱩᱱᱤ ᱮᱠᱥᱮᱯᱴ ᱠᱮᱜᱼᱟᱭ ᱚᱞᱪᱤᱠᱤ᱾ ᱫᱮᱣᱱᱟᱜᱽᱨᱤ ᱟᱨ ᱚᱞᱪᱤᱠᱤ ᱛᱮ ᱱᱤᱛᱚᱜ ᱠᱚ ᱚᱞ ᱫᱟᱲᱮᱭᱟᱜ ᱠᱟᱱᱟ ᱠᱚᱲᱟ᱾ ᱱᱚᱣᱟ ᱠᱩᱥᱤ ᱠᱟᱛᱷᱟ ᱠᱟᱱᱟ, ᱟᱵᱚᱣᱟᱜ ᱯᱨᱚᱢᱳᱴᱤᱝ ᱦᱩᱭᱩᱜᱼᱟ, ᱟᱵᱚᱣᱟᱜ ᱵᱨᱟᱱᱰᱤᱝ ᱦᱩᱭᱩᱜᱼᱟ, ᱟᱨ ᱥᱯᱤᱰ ᱛᱮ ᱯᱟᱲᱦᱟᱜ ᱦᱚᱲ ᱟᱨ ᱨᱟᱹᱥᱠᱟᱹᱜ ᱟᱠᱚ᱾ ᱥᱴᱩᱰᱮᱱᱴ ᱠᱚ ᱱᱤᱡᱮᱨᱟᱜ ᱵᱷᱟᱥᱟ ᱛᱮ, ᱱᱤᱡᱮᱨᱟᱜ ᱟᱲᱟᱝ ᱛᱮ, ᱱᱤᱡᱮᱨᱟᱜ ᱞᱤᱯᱤ ᱛᱮ ᱡᱩᱫᱤ ᱚᱞᱟᱭ, ᱮᱱᱠᱷᱟᱱ ᱚᱱᱟ ᱚᱞ ᱨᱮᱱᱟᱜ ᱯᱷᱞᱩᱭᱮᱱᱥᱤ ᱡᱟᱦᱟᱸ ᱦᱩᱭᱩᱜᱼᱟ, ᱤᱱᱯᱷᱞᱩᱭᱮᱱᱥ ᱡᱟᱦᱟᱸ ᱵᱮᱱᱟᱜᱼᱟ, ᱥᱯᱤᱰ ᱡᱟᱦᱟᱸ ᱢᱮᱱᱟᱜᱼᱟ, ᱜᱟᱹᱛᱤ ᱡᱟᱦᱟᱸ ᱢᱮᱱᱟᱜᱼᱟ, ᱟᱹᱰᱤ ᱥᱯᱤᱰ ᱵᱮᱱᱟᱜᱼᱟ᱾ ᱟᱹᱞᱤᱧᱟᱜ ᱥᱯᱤᱰ ᱛᱟᱦᱮᱸ, ᱟᱹᱞᱤᱧ 2008 ᱨᱮᱞᱤᱧ ᱚᱞᱪᱤᱠᱤ ᱞᱤᱧ, ᱢᱮᱴᱨᱤᱠ ᱞᱤᱧ ᱚᱞ ᱟᱠᱟᱫᱼᱟ᱾ ᱟᱹᱞᱤᱧᱟᱜ ᱡᱟᱦᱟᱸ ᱥᱯᱤᱰ ᱩᱱ ᱡᱚᱠᱷᱚᱱ ᱛᱟᱦᱮᱸ ᱚᱞᱪᱤᱠᱤ, ᱟᱹᱞᱤᱧ ᱩᱭᱦᱟᱹᱨᱟ, ᱢᱟᱱᱮ 1 ᱜᱷᱚᱱᱴᱟ ᱨᱮ ᱠᱚᱢ ᱥᱮ ᱠᱚᱢ 20 ᱯᱮᱡᱽ, 30 ᱯᱮᱡᱽ ᱟᱹᱞᱤᱧ ᱚᱱᱟ ᱩᱱᱟᱹᱜ ᱥᱯᱤᱰ ᱛᱮᱞᱤᱧ ᱚᱞ ᱫᱟᱲᱮᱭᱟᱜ ᱛᱟᱦᱮᱸᱫ᱾ ᱢᱟᱱᱮ ᱦᱟᱱᱟ ᱱᱚᱣᱟ ᱫᱷᱮᱭᱟᱱ ᱠᱟᱛᱮ ᱨᱮᱦᱚᱸ᱾ ᱢᱟᱱᱮ ᱟᱹᱰᱤ ᱟᱹᱰᱤ ᱪᱮᱦᱨᱟ᱾ ᱢᱤᱫ ᱫᱷᱟᱣ ᱡᱩᱫᱤ ᱚᱞᱪᱤᱠᱤ ᱛᱮ ᱡᱟᱦᱟᱸᱭ ᱦᱚᱲ ᱯᱟᱹᱨᱠᱟᱹᱣ ᱟᱠᱟᱱᱟ ᱚᱞ, ᱩᱱᱤ ᱫᱚ ᱵᱟᱹᱠᱤ ᱡᱤᱱᱤᱥ ᱤᱝᱞᱤᱥ ᱦᱚᱸ ᱤᱝᱞᱤᱥ ᱮ ᱦᱤᱲᱤᱧ ᱩᱛᱟᱹᱨᱟ᱾ ᱩᱱᱟᱹᱜ ᱪᱮᱦᱨᱟ ᱚᱞᱚᱜᱼᱟ, ᱩᱱᱟᱹᱜ ᱪᱮᱦᱨᱟ ᱚᱱᱟ ᱨᱮᱱᱟᱝ ᱚᱞ ᱨᱮᱱᱟᱝ, ᱡᱮ ᱱᱤᱛᱚᱜ ᱡᱟᱦᱟᱸ ᱥᱠᱨᱤᱯᱴ ᱵᱚᱱ ᱧᱮᱞᱟ, ᱡᱟᱦᱟᱸ ᱥᱠᱨᱤᱯᱴ ᱨᱮᱱᱟᱝ ᱡᱟᱦᱟᱸ ᱨᱟᱭᱴᱤᱝ ᱨᱮᱱᱟᱜ ᱥᱠᱤᱞ ᱵᱚᱱ ᱧᱮᱞᱟ, ᱟᱢ ᱤᱝᱞᱤᱥ ᱟᱨ ᱚᱞᱪᱤᱠᱤ ᱡᱩᱫᱤᱢ ᱠᱚᱢᱯᱮᱭᱟᱨ ᱠᱮᱫᱟ, ᱡᱮ ᱦᱚᱲ ᱚᱞᱪᱤᱠᱤ ᱠᱚ ᱯᱟᱸᱡᱟᱭᱟ, ᱚᱞᱪᱤᱠᱤ ᱠᱚ ᱯᱟᱸᱡᱟᱭᱟ᱾ ᱟᱨ ᱱᱤᱛᱚᱜ ᱱᱮᱥᱱᱟᱞ ᱟᱨ ᱤᱱᱴᱟᱨᱱᱮᱥᱱᱟᱞ ᱨᱮ ᱱᱚᱣᱟ ᱪᱟᱞᱟᱜ ᱠᱟᱱᱟ᱾ ᱟᱨ ᱱᱤᱛᱚᱜ ᱡᱩᱫᱤ ᱟᱵᱚ ᱱᱚᱣᱟ ᱨᱮ ᱦᱩᱰᱤᱧ ᱦᱩᱰᱤᱧ ᱦᱚᱲ ᱠᱚ ᱵᱤᱪᱟᱹᱨ ᱫᱷᱟᱨᱟ ᱵᱚᱫᱚᱞ ᱨᱮᱱᱟᱜ ᱡᱮ ᱥᱟᱢᱟᱡᱤᱠ ᱱᱚᱣᱟ ᱨᱮ ᱜᱚᱛᱤᱵᱤᱫᱷᱤ ᱨᱮ ᱨᱟᱹᱯᱩᱫ ᱨᱮᱱᱟᱜ ᱠᱚ ᱪᱮᱥᱴᱟᱭᱟ, ᱟᱨ ᱱᱚᱣᱟ ᱟᱥᱟᱭᱟᱹᱧ ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱟᱨᱚ ᱥᱚᱝᱜᱚᱴᱷᱚᱱ ᱢᱮᱱᱟᱜ ᱠᱚᱣᱟ, ᱡᱩᱫᱤ ᱱᱚᱝᱠᱟᱱ ᱦᱚᱲ ᱡᱟᱦᱟᱸᱭ ᱠᱚ ᱵᱟᱹᱭᱨᱤ ᱞᱮᱠᱟ ᱠᱚ ᱠᱟᱹᱢᱤᱭᱟ, ᱩᱱᱠᱩ ᱯᱨᱚᱛᱤ ᱟᱯᱮ ᱠᱟᱹᱱᱩᱱᱤ ᱠᱟᱨᱣᱟᱭ ᱨᱮᱱᱟᱜ ᱚᱫᱷᱤᱠᱟᱨ ᱢᱮᱱᱟᱜᱼᱟ᱾ ᱡᱩᱫᱤ ᱠᱚ ᱞᱮᱵᱮᱫ ᱞᱟᱸᱰᱚᱭᱟ, ᱡᱩᱫᱤ ᱵᱟᱠᱚ ᱞᱮᱵᱮᱫ ᱞᱟᱸᱰᱚᱭᱟ, ᱴᱷᱤᱠ ᱜᱮᱭᱟ, ᱤᱧ ᱢᱮᱱᱟᱹᱧ ᱵᱟᱢ, ᱵᱟᱭ ᱪᱮᱫᱚᱜ ᱥᱟᱱᱟ ᱢᱮ, ᱟᱞᱚᱢ ᱪᱮᱫᱚᱜᱼᱟ, ᱞᱮᱠᱤᱱ ᱦᱚᱲ ᱟᱞᱚᱢ ᱢᱟᱱᱟ ᱠᱚᱣᱟ, ᱦᱚᱲ ᱟᱞᱚᱢ ᱢᱟᱱᱟ ᱠᱚᱣᱟ, ᱦᱚᱲ ᱴᱷᱮᱱ ᱢᱟᱱᱟ ᱨᱮᱱᱟᱝ ᱠᱟᱛᱷᱟ ᱟᱞᱚᱢ ᱯᱟᱥᱱᱟᱣᱟ᱾ ᱟᱢ ᱵᱟᱭ ᱪᱮᱫᱚᱜ ᱥᱟᱱᱟ ᱢᱮᱭᱟ, ᱟᱢ ᱟᱞᱚᱢ ᱪᱮᱫᱚᱜᱼᱟ, ᱚᱠᱚᱭ ᱦᱚᱸ ᱵᱟᱭ ᱡᱚᱵᱚᱨᱡᱚᱥᱛᱤ ᱢᱮᱭᱟ, ᱚᱠᱚᱭ ᱦᱚᱸ ᱵᱟᱭ ᱡᱚᱵᱚᱨᱡᱚᱥᱛᱤ ᱢᱮᱭᱟ ᱠᱤ ᱟᱢ ᱡᱚᱵᱚᱨᱡᱚᱥᱛᱤ ᱚᱞ ᱪᱮᱫᱚᱜ᱾ ᱞᱮᱠᱤᱱ ᱢᱤᱫ ᱫᱷᱟᱣ ᱡᱩᱫᱤ ᱚᱞ ᱪᱤᱠᱤᱢ ᱪᱮᱫ ᱟᱠᱟᱱᱟ ᱥᱮ, ᱮᱱᱠᱷᱟᱱ ᱫᱚ ᱟᱢᱟᱜ ᱥᱟᱶᱛᱟ, ᱥᱚᱢᱟᱡᱽ, ᱟᱹᱨᱤᱪᱟᱹᱞᱤ, ᱵᱤᱱᱛᱤ ᱵᱟᱠᱷᱮᱲ ᱟᱢ ᱛᱮᱜᱮ ᱚᱸᱰᱮ ᱚᱨ ᱤᱫᱤ ᱢᱮᱭᱟ᱾ ᱟᱢᱟᱜ ᱢᱚᱱᱮ ᱟᱢ ᱢᱟᱱᱟᱣ ᱜᱮ ᱵᱟᱭ ᱢᱟᱱᱟᱜᱼᱟ᱾ ᱟᱢᱟᱜ ᱥᱟᱢᱟᱡᱤᱠ ᱡᱩᱲᱟᱣ, ᱟᱢᱟᱜ ᱵᱷᱟᱣᱱᱟᱛᱢᱚᱠ ᱚᱱᱟ ᱥᱚᱢᱟᱡᱽ ᱯᱨᱚᱛᱤ ᱡᱩᱲᱟᱣ ᱩᱱᱟᱹᱜ ᱪᱮᱦᱨᱟᱭ ᱟᱹᱜᱩᱭᱟ ᱠᱤ ᱟᱢ ᱵᱟᱭ ᱦᱤᱨᱤᱡ ᱯᱟᱹᱥᱤᱨ ᱦᱚᱪᱚ ᱟᱢᱟ᱾ ᱟᱨᱚ ᱪᱮᱫ ᱦᱚᱪᱚ ᱢᱮ, ᱟᱨᱚ ᱜᱟᱹᱦᱤᱨ ᱤᱫᱤ ᱢᱮᱭᱟ᱾ ᱚᱞ ᱪᱤᱠᱤ ᱡᱩᱫᱤ ᱢᱤᱫ ᱫᱷᱟᱣᱮᱢ ᱪᱮᱫᱚᱜᱼᱟ, ᱚᱞ ᱪᱤᱠᱤ ᱨᱮᱱᱟᱜ ᱱᱚᱣᱟ ᱯᱨᱚᱵᱷᱟᱣ ᱠᱟᱱᱟ ᱠᱤ ᱢᱤᱫ ᱫᱷᱟᱣ ᱡᱩᱫᱤ ᱡᱟᱦᱟᱸᱭ ᱢᱟᱱᱣᱟ ᱪᱮᱫ ᱮᱱᱟ, ᱩᱱᱤ ᱫᱚ ᱥᱚᱢᱟᱡᱽ ᱨᱮᱱᱟᱜ ᱜᱟᱹᱦᱤᱨ ᱟᱨ ᱜᱟᱹᱦᱤᱨ ᱟᱨ ᱜᱟᱹᱦᱤᱨ ᱵᱷᱤᱛᱤᱨ ᱜᱮ ᱪᱟᱞᱟᱣ ᱤᱫᱤᱜᱼᱟ᱾ ᱟᱨ ᱱᱚᱝᱠᱟᱱ ᱢᱚᱛᱞᱚᱵ ᱥᱠᱨᱤᱯᱴ ᱫᱚ ᱚᱠᱟᱨᱮᱢ ᱧᱟᱢᱟ? ᱱᱚᱣᱟ ᱫᱮᱣ ᱥᱠᱨᱤᱯᱴ ᱡᱟᱦᱟᱸ ᱵᱚᱱ ᱢᱮᱛᱟᱜ ᱠᱟᱱᱟ, ᱡᱮ ᱵᱚᱸᱜᱟ ᱥᱠᱨᱤᱯᱴ ᱡᱟᱦᱟᱸ ᱵᱚᱱ ᱢᱮᱛᱟᱜ ᱠᱟᱱᱟ, ᱱᱚᱣᱟ ᱪᱮᱫᱚᱜ ᱯᱮ᱾ ᱤᱧᱤᱧ ᱢᱮᱱᱟ ᱟᱨᱚ ᱥᱯᱤᱰ ᱛᱮ ᱪᱮᱫᱚᱜ ᱯᱮ᱾ ᱱᱤᱛᱚᱜ ᱡᱩᱫᱤ ᱡᱟᱦᱟᱸᱭ ᱠᱚ ᱪᱮᱫᱚᱜ ᱥᱟᱱᱟᱭᱮᱫ ᱯᱮᱭᱟ, ᱦᱤᱱᱫᱤ ᱨᱮᱱᱟᱝ ᱟᱲᱟᱝ ᱠᱮ ᱥᱟᱛ ᱥᱟᱛ ᱚᱞᱪᱤᱠᱤ ᱨᱮᱱᱟᱝ ᱡᱟᱦᱟᱸ ᱞᱤᱯᱤ ᱥᱠᱨᱤᱯᱴ ᱢᱮᱱᱟᱜᱼᱟ, ᱚᱠᱟ ᱞᱮᱠᱟ ᱦᱩᱭᱩᱜᱼᱟ, ᱚᱱᱟ ᱠᱚ ᱟᱵᱚ ᱵᱚᱱ ᱮᱢᱟ ᱠᱚ ᱠᱟᱱᱟ ᱜᱤᱫᱽᱨᱟᱹ ᱠᱚ᱾ ᱟᱵᱚᱨᱮᱱ ᱠᱚᱲᱟ ᱩᱱᱟᱹᱜ ᱰᱷᱮᱨ ᱠᱚ ᱚᱱᱟ ᱡᱤᱱᱤᱥ ᱠᱚᱠᱚ ᱵᱮᱱᱟᱣ ᱟᱠᱟᱫᱼᱟ, ᱟᱯᱮ ᱯᱟᱲᱦᱟᱣ ᱫᱟᱲᱮᱭᱟᱜᱼᱟ᱾ ᱚᱱᱞᱟᱭᱤᱱ ᱯᱷᱮᱥᱤᱞᱤᱴᱤᱡᱽ ᱢᱮᱱᱟᱜᱼᱟ ᱚᱞᱪᱤᱠᱤ ᱪᱮᱫᱚᱜ ᱞᱟᱹᱜᱤᱫ᱾ ᱤᱧ ᱫᱩᱧ ᱢᱮᱱᱟ ᱟᱯᱮ ᱦᱤᱱᱫᱤ, ᱤᱝᱞᱤᱥ ᱥᱟᱱᱟᱢ ᱵᱷᱟᱥᱟ ᱪᱮᱫᱚᱜ ᱯᱮ, ᱚᱱᱟ ᱥᱟᱶᱛᱮ ᱚᱞᱪᱤᱠᱤ ᱪᱮᱫᱚᱜ ᱯᱮ᱾ ᱚᱞ ᱪᱤᱠᱤ ᱯᱮ ᱪᱮᱫ ᱞᱮᱠᱟ ᱯᱷᱟᱭᱫᱟ ᱪᱮᱫ ᱢᱮᱱᱟᱜᱼᱟ? ᱯᱟᱦᱞᱟ ᱯᱷᱟᱭᱫᱟ ᱦᱩᱭᱩᱜ ᱠᱟᱱᱟ, ᱢᱤᱫᱴᱤᱡ ᱥᱟᱢᱟᱡᱤᱠ ᱵᱷᱟᱣᱱᱟ ᱟᱢᱟᱜ ᱪᱮᱛᱟᱱ ᱨᱮ ᱡᱚᱱᱢᱚᱭᱟ, ᱢᱤᱫᱴᱤᱡ ᱥᱟᱢᱟᱡᱤᱠ ᱵᱤᱪᱟᱨ ᱫᱷᱟᱨᱟ ᱟᱢᱟᱜ ᱡᱚᱱᱢᱚᱭᱟ᱾ ᱚᱱᱟ ᱥᱟᱶᱛᱮ ᱟᱢᱟᱜ ᱩᱭᱦᱟᱹᱨ ᱥᱟᱢᱟᱡᱤᱠ ᱯᱚᱨᱤᱵᱚᱨᱛᱚᱱ ᱨᱮ ᱦᱤᱡᱩᱜᱼᱟ᱾ ᱚᱱᱟ ᱵᱷᱟᱣᱱᱟ ᱛᱟᱢᱟᱜ ᱮ ᱡᱩᱲᱟᱹᱣᱟ, ᱢᱤᱫᱴᱤᱡ ᱵᱮᱪᱟᱨᱤᱠ ᱨᱩᱯ ᱮ ᱟᱹᱜᱩᱭᱟ᱾ ᱟᱢᱟᱜ ᱥᱟᱶᱛᱟ ᱯᱨᱚᱛᱤ ᱪᱮᱫ ᱠᱟᱹᱢᱤ ᱠᱟᱱᱟ, ᱱᱚᱣᱟ ᱟᱢᱟᱜ ᱫᱟᱭᱤᱛᱛᱚᱭ ᱴᱷᱤᱠᱟᱹ ᱦᱚᱪᱚ ᱢᱮᱭᱟ᱾ ᱚᱞᱪᱤᱠᱤ ᱨᱮ ᱟᱹᱰᱤ ᱢᱟᱨᱟᱝ ᱵᱷᱮᱫ ᱢᱮᱱᱟᱜᱼᱟ᱾ ᱛᱮᱦᱮᱧ ᱦᱟᱹᱵᱤᱡ ᱚᱱᱟ ᱯᱟᱱᱛᱮ ᱵᱟᱵᱚᱱ ᱫᱟᱲᱮᱭᱟᱫᱟ᱾ ᱚᱞᱪᱤᱠᱤ ᱡᱟᱦᱟᱸ ᱜᱩᱨᱩ ᱜᱚᱢᱠᱮ ᱛᱟᱹᱠᱤᱱ ᱠᱤᱱ ᱯᱟᱱᱛᱮ ᱧᱟᱢ ᱠᱮᱜᱼᱟ, ᱪᱤᱠᱤᱱ ᱚᱱᱟ ᱠᱤᱱ ᱯᱷᱩᱴᱮᱞ ᱠᱮᱜᱼᱟ ᱟᱵᱚ ᱛᱟᱞᱟᱨᱮ, ᱱᱤᱛᱚᱜ ᱚᱱᱟ ᱟᱵᱚ ᱯᱨᱚᱪᱟᱨ ᱯᱨᱚᱥᱟᱨ ᱟᱨ ᱯᱟᱥᱱᱟᱣ ᱫᱚᱨᱠᱟᱨ᱾ ᱱᱤᱛᱚᱜ ᱚᱫᱷᱤᱠᱟᱝᱥ ᱯᱷᱮᱥᱵᱩᱠ, ᱤᱭᱩᱴᱤᱭᱩᱵᱽ ᱡᱮᱛᱮᱱᱟᱜ ᱨᱮ ᱮᱠᱥᱮᱯᱴᱚᱜ ᱠᱟᱱᱟ᱾ ᱢᱟᱲᱟᱝ ᱟᱹᱰᱤ ᱠᱚᱥᱴᱚ ᱠᱟᱱ ᱛᱟᱦᱮᱸᱫ, ᱚᱞᱪᱤᱠᱤ ᱥᱠᱨᱤᱯᱴ ᱵᱟᱭ ᱥᱟᱯᱳᱨᱴ ᱮᱫ ᱛᱟᱦᱮᱸᱫ᱾ ᱱᱤᱛᱚᱜ ᱢᱟ ᱯᱩᱨᱟᱹ ᱵᱟᱹᱭ ᱵᱟᱹᱭ ᱛᱮ ᱮᱠᱫᱚᱢ ᱞᱟᱦᱟ ᱥᱮᱫ ᱜᱮ ᱪᱟᱞᱟᱜ ᱠᱟᱱᱟ᱾ ᱚᱱᱟ ᱠᱷᱟᱹᱛᱤᱨ ᱟᱯᱮ ᱥᱟᱱᱟᱢ ᱠᱚᱴᱷᱮᱱ ᱟᱹᱞᱤᱧᱟᱜ ᱱᱮᱦᱚᱨ ᱠᱟᱱᱟ, ᱦᱚᱲ ᱪᱮᱫ ᱠᱚ ᱢᱮᱱᱮᱜᱼᱟ, ᱪᱮᱫ ᱵᱟᱠᱚ ᱢᱮᱱᱮᱜᱼᱟ, ᱚᱱᱟ ᱨᱮᱫᱚ ᱫᱷᱮᱭᱟᱱ ᱟᱞᱚᱯᱮ ᱮᱢᱟ᱾ ᱡᱩᱫᱤ ᱟᱵᱚ ᱵᱚᱱ ᱥᱟᱹᱨᱤ ᱜᱮᱭᱟ, ᱟᱵᱚᱣᱟᱜ ᱥᱟᱶᱛᱟ ᱥᱟᱹᱨᱤ ᱜᱮᱭᱟ, ᱟᱵᱚᱣᱟᱜ ᱥᱟᱹᱨᱤ ᱜᱮᱭᱟ, ᱟᱵᱚᱣᱟᱜ ᱱᱟᱜᱟᱢ ᱨᱮᱱᱟᱜ ᱠᱟᱛᱷᱟ ᱥᱟᱹᱨᱤ ᱜᱮᱭᱟ, ᱟᱵᱚ ᱡᱩᱫᱤ ᱵᱚᱱ ᱥᱳᱥᱤᱛ ᱟᱠᱟᱱᱟ ᱵᱚᱱ, ᱯᱨᱚᱛᱟᱲᱤᱛ ᱟᱠᱟᱱᱟ ᱵᱚᱱ, ᱡᱩᱫᱤ ᱟᱵᱚ ᱥᱟᱶ ᱦᱟᱨᱠᱮᱛ ᱠᱚᱪᱞᱚᱛ ᱦᱩᱭ ᱟᱠᱟᱱᱟ, ᱥᱮᱫᱟᱭ ᱵᱚᱱ ᱩᱭᱦᱟᱹᱨᱮᱜᱼᱟ, ᱮᱱᱠᱷᱟᱱ ᱫᱚ ᱚᱞᱪᱤᱠᱤ ᱱᱤᱦᱟᱹᱛ ᱜᱮ ᱪᱮᱫᱚᱜ᱾ ᱚᱞᱪᱤᱠᱤ ᱟᱨ ᱟᱲᱟᱝ, ᱱᱩᱠᱤᱱ ᱵᱟᱱᱟᱨᱟᱜ ᱜᱟᱵᱟᱱ ᱠᱟᱱᱟ᱾ ᱡᱟᱦᱟᱸ ᱟᱵᱚ ᱟᱲᱟᱝ ᱪᱮ ᱟᱵᱚ ᱟᱹᱲᱟᱹ ᱡᱟᱦᱟᱸ ᱠᱚᱵᱚᱱ ᱨᱚᱲᱮᱫ, ᱦᱩᱭ ᱫᱟᱲᱮᱭᱟᱜᱼᱟ ᱵᱷᱟᱥᱟ ᱨᱮ ᱠᱟᱹᱡ ᱠᱟᱹᱡ ᱯᱨᱚᱵᱞᱮᱢ ᱦᱩᱭᱩᱜ ᱠᱟᱱᱟ, ᱠᱟᱨᱚᱱ ᱪᱮᱫ ᱫᱚ ᱥᱚᱢᱟᱵᱮᱥᱤᱠᱚᱨᱚᱱ᱾ ᱥᱟᱱᱛᱟᱲ ᱵᱷᱟᱥᱟ ᱨᱮ ᱠᱟᱹᱡ ᱠᱟᱹᱡ ᱯᱨᱚᱵᱞᱮᱢ ᱢᱮᱱᱟᱜᱼᱟ, ᱠᱟᱨᱚᱱ ᱦᱩᱭᱩᱜ ᱠᱟᱱᱟ ᱥᱚᱢᱟᱵᱮᱥᱤᱠᱚᱨᱚᱱ᱾ ᱪᱮᱫᱟᱜ ᱠᱤ ᱫᱷᱟᱯ ᱠᱮ ᱫᱷᱟᱯ ᱨᱮ ᱟᱵᱚᱨᱮᱱ ᱦᱚᱲᱟᱜ ᱚᱱᱟ ᱥᱚᱢᱟᱵᱮᱥᱤᱠᱚᱨᱚᱱ ᱦᱮᱡ ᱟᱠᱟᱱᱟ, ᱟᱵᱚ ᱛᱟᱞᱟᱨᱮ ᱪᱷᱟᱹᱛᱤᱠ ᱠᱚ ᱥᱚᱲᱚ ᱵᱚᱞᱚ ᱟᱠᱟᱱᱟ᱾ ᱠᱷᱟᱱ ᱱᱩᱠᱩ ᱡᱟᱦᱟᱸ ᱞᱮᱠᱟ ᱠᱚ ᱵᱚᱞᱚ ᱟᱠᱟᱱᱟ, ᱚᱱᱠᱟ ᱜᱮ ᱩᱱᱠᱩᱣᱟᱜ ᱟᱵᱚ ᱵᱚᱱ ᱮᱵᱡᱚᱨᱵ ᱟᱠᱟᱫᱼᱟ᱾ ᱱᱚᱛᱮ ᱠᱟᱹᱡ ᱠᱟᱹᱡ ᱵᱟᱝᱞᱟ ᱨᱮᱱᱟᱝ ᱯᱨᱚᱵᱷᱟᱣ ᱢᱮᱱᱟᱜᱼᱟ, ᱠᱟᱹᱡ ᱠᱟᱹᱡ ᱩᱲᱤᱭᱟᱹ ᱨᱮᱱᱟᱝ ᱯᱨᱚᱵᱷᱟᱣ ᱢᱮᱱᱟᱜᱼᱟ, ᱠᱟᱹᱡ ᱠᱟᱹᱡ ᱦᱤᱱᱫᱤ ᱨᱮᱱᱟᱝ ᱯᱨᱚᱵᱷᱟᱣ ᱢᱮᱱᱟᱜᱼᱟ᱾ ᱚᱱᱠᱟ ᱜᱮ ᱟᱨᱦᱚᱸ ᱡᱟᱭᱜᱟ ᱨᱮ ᱟᱹᱰᱤ ᱟᱭᱢᱟ ᱜᱟᱱ ᱯᱨᱚᱵᱷᱟᱣ ᱢᱮᱱᱟᱜᱼᱟ, ᱡᱟᱦᱟᱸ ᱠᱟᱨᱚᱱ ᱛᱮ ᱛᱮᱦᱮᱧ ᱵᱚᱱ ᱢᱮᱱᱮᱫᱼᱟ ᱠᱤ ᱵᱟᱝᱟ ᱚᱞᱪᱤᱠᱤ ᱛᱮᱫᱚ ᱱᱚᱣᱟ ᱵᱟᱭ ᱯᱩᱥᱴᱟᱹᱜᱼᱟ, ᱦᱟᱱᱟ ᱯᱩᱥᱴᱟᱹᱜᱼᱟ᱾ ᱚᱞᱪᱤᱠᱤ ᱛᱮ ᱡᱮᱛᱮᱱᱟᱜ ᱯᱩᱥᱴᱟᱹᱜᱼᱟ᱾ ᱚᱞᱪᱤᱠᱤ ᱛᱮ ᱥᱟᱱᱛᱟᱲ ᱥᱚᱢᱟᱡᱽ ᱥᱟᱶ ᱥᱟᱶᱛᱮ ᱡᱟᱦᱟᱸ ᱛᱤᱱᱟᱹᱜ ᱜᱮ ᱤᱱᱴᱟᱨᱱᱮᱥᱱᱟᱞ ᱞᱮᱝᱜᱩᱭᱮᱡᱽ ᱢᱮᱱᱟᱜᱼᱟ, ᱡᱮᱛᱮ ᱞᱮᱝᱜᱩᱭᱮᱡᱽ ᱟᱢ ᱚᱞᱪᱤᱠᱤ ᱛᱮᱢ ᱚᱞ ᱫᱟᱲᱮᱭᱟᱜᱼᱟ᱾ ᱚᱞᱪᱤᱠᱤ ᱥᱠᱨᱤᱯᱴ ᱛᱮ ᱟᱹᱰᱤ ᱥᱟᱯᱷᱟ ᱥᱟᱯᱷᱟ ᱟᱨ ᱟᱲᱟᱝ ᱠᱚ ᱱᱩᱱᱟᱹᱜ ᱪᱮᱦᱨᱟ ᱯᱩᱥᱴᱟᱹᱣ ᱚᱞᱚᱜᱼᱟ, ᱥᱚᱵᱫ ᱠᱚ ᱱᱩᱱᱟᱹᱜ ᱪᱮᱦᱨᱟ ᱚᱞᱚᱜᱼᱟ, ᱟᱨ ᱧᱮᱞ ᱡᱚᱝ ᱦᱚᱸ ᱱᱩᱱᱟᱹᱜ ᱪᱮᱦᱨᱟ, ᱦᱤᱱᱫᱤ ᱪᱮ ᱤᱝᱞᱤᱥ ᱠᱷᱚᱱ ᱦᱚᱸ ᱱᱩᱱᱟᱹᱜ ᱪᱮᱦᱨᱟ ᱚᱱᱟ ᱧᱮᱞ ᱡᱚᱝ ᱦᱚᱸ ᱧᱮᱞᱚᱜᱼᱟ ᱠᱤ ᱟᱢ ᱚᱱᱟ ᱠᱩᱥᱤ ᱩᱛᱟᱹᱨᱚᱜᱼᱟ᱾ ᱟᱨ ᱩᱱᱟᱹᱜ ᱵᱷᱟᱣᱱᱟᱛᱢᱚᱠ ᱡᱩᱲᱟᱹᱣ ᱢᱮᱱᱟᱜᱼᱟ᱾ ᱟᱢ ᱢᱤᱫ ᱫᱷᱟᱣ ᱚᱞ ᱪᱮᱫᱚᱜ ᱢᱮᱥᱮ, ᱚᱞᱪᱤᱠᱤ ᱛᱮ ᱚᱞ ᱪᱮᱫᱚᱜ ᱢᱮ, ᱟᱢ ᱛᱮᱜᱮ ᱢᱟᱱᱣᱟ ᱟᱢ ᱵᱟᱹᱭ ᱵᱟᱹᱭ ᱛᱮ ᱚᱨ ᱤᱫᱤ ᱢᱮᱭᱟ᱾ ᱱᱩᱱᱟᱹᱜ ᱡᱤᱞᱤᱧ ᱮ ᱚᱨ ᱤᱫᱤ ᱢᱮᱭᱟ, ᱟᱢ ᱚᱱᱟᱢ ᱛᱟᱭᱱᱚᱢᱮᱢ ᱢᱮᱱᱟ, "ᱚᱠᱟᱧ ᱪᱟᱞᱟᱜ ᱠᱟᱱᱟ? ᱪᱮᱫ ᱤᱧ ᱪᱤᱠᱟᱹᱭᱮᱫᱼᱟ? ᱪᱮᱫ ᱞᱟᱹᱜᱤᱫ ᱤᱧ ᱪᱤᱠᱟᱹᱭᱮᱫᱼᱟ, ᱟᱢ ᱛᱮᱜᱮ ᱥᱟᱶᱛᱟ ᱥᱟᱶ ᱩᱱᱟᱹᱜ ᱪᱮᱦᱨᱟᱭ ᱡᱚᱲᱟᱣ ᱢᱮᱭᱟ᱾ ᱛᱚᱯᱚᱞᱚᱜᱼᱟ ᱥᱟᱹᱜᱟᱹᱭ᱾ ᱡᱩᱫᱤ ᱟᱵᱮᱱ ᱢᱤᱫ ᱫᱷᱟᱣ ᱵᱮᱱ ᱛᱚᱯᱚᱞᱮᱱᱟ ᱥᱮ, ᱤᱥᱠᱮ ᱵᱟᱫ ᱟᱢᱟᱜ ᱥᱮᱨᱮᱧ, ᱟᱢ ᱥᱮᱨᱮᱧ ᱚᱞ ᱢᱮ, ᱟᱢ ᱠᱟᱹᱦᱱᱤ ᱚᱞ ᱢᱮ, ᱵᱤᱱᱛᱤ ᱚᱞ ᱢᱮ, ᱵᱟᱠᱷᱮᱲ ᱚᱞ ᱢᱮ, ᱠᱩᱫᱩᱢ ᱚᱞ ᱢᱮ, ᱱᱚᱣᱟ ᱫᱩᱱᱤᱭᱟᱹ ᱨᱮᱱᱟᱜ ᱡᱟᱦᱟᱸ ᱜᱮ ᱥᱴᱳᱨᱤᱡᱽ ᱢᱮᱱᱟᱜᱼᱟ, ᱡᱮᱛᱮ ᱚᱞ ᱢᱮ᱾ ᱟᱢ ᱚᱱᱟ ᱩᱱᱟᱹᱜ ᱪᱮᱦᱨᱟᱭ ᱥᱟᱯᱳᱨᱴ ᱢᱮᱭᱟ᱾ ᱟᱨ ᱦᱤᱡᱩᱜ ᱠᱟᱱ ᱫᱤᱱ ᱟᱵᱚ ᱡᱩᱫᱤ ᱱᱚᱝᱠᱟ ᱜᱮᱵᱚᱱ ᱪᱷᱩᱴᱟᱹᱣ ᱠᱚᱜᱼᱟ ᱪᱮ ᱚᱞᱪᱤᱠᱤ ᱵᱟᱧᱪᱟᱣ ᱞᱟᱹᱜᱤᱫ ᱪᱮ ᱵᱟᱝ ᱚᱞᱪᱤᱠᱤ ᱯᱨᱚᱪᱟᱨ ᱯᱨᱚᱥᱟᱨ ᱞᱟᱹᱜᱤᱫ, ᱱᱤᱛᱚᱜ ᱠᱷᱚᱱ ᱢᱮᱱ ᱯᱨᱚᱵᱞᱮᱢ ᱪᱮᱫ ᱦᱩᱭᱩᱜ ᱠᱟᱱᱟ? ᱥᱮᱫᱟᱭ ᱩᱱᱟᱹᱜ ᱪᱮᱦᱨᱟ ᱵᱟᱠᱚ ᱯᱨᱚᱪᱟᱨ ᱯᱨᱚᱥᱟᱨ ᱫᱟᱲᱮᱭᱟᱫᱟ᱾ ᱠᱟᱨᱚᱱ ᱪᱮᱫ ᱠᱟᱱᱟ? ᱤᱠᱣᱤᱯᱢᱮᱱᱴ ᱩᱱᱟᱹᱜ ᱪᱮᱦᱨᱟ ᱵᱟᱝ ᱛᱟᱦᱮᱸ᱾ ᱱᱩᱱᱟᱹᱜ ᱱᱤᱛᱚᱜ ᱡᱟᱦᱟᱸ ᱞᱮᱠᱟ ᱯᱷᱮᱥᱵᱩᱠ, ᱦᱳᱣᱟᱴᱥᱮᱯ, ᱤᱭᱩᱴᱩᱵᱽ ᱢᱮᱱᱟᱜᱼᱟ, ᱱᱚᱣᱟ ᱡᱤᱱᱤᱥ ᱠᱚ ᱵᱟᱭ ᱛᱟᱦᱮᱸ, ᱡᱟᱦᱟᱸ ᱠᱟᱨᱚᱱ ᱛᱮ ᱩᱱᱟᱹᱜ ᱵᱮᱥ ᱴᱷᱤᱠ ᱯᱨᱚᱪᱟᱨ ᱯᱨᱚᱥᱟᱨ ᱵᱟᱝ ᱦᱩᱭ ᱞᱮᱱᱟ᱾ ᱱᱤᱡᱮ ᱵᱚᱨᱟ ᱜᱚᱜ ᱠᱟᱛᱮᱫ ᱠᱚ ᱟᱥᱮᱱ ᱟᱠᱟᱫᱼᱟ, ᱠᱤᱛᱟᱹᱵ, ᱠᱚᱯᱤ, ᱠᱟᱜᱚᱡᱽ ᱱᱤᱡᱮ ᱵᱚᱨᱟ ᱜᱚᱜ ᱠᱟᱛᱮᱫ ᱠᱚ ᱟᱥᱮᱱ ᱟᱠᱟᱫᱼᱟ᱾ ᱯᱨᱤᱱᱴ ᱢᱤᱰᱤᱭᱟ ᱢᱟᱱᱮ ᱩᱱᱟᱹᱜ ᱵᱟᱭ ᱛᱟᱦᱮᱸᱜᱼᱟ, ᱤᱞᱮᱠᱴᱨᱚᱱᱤᱠ ᱢᱤᱰᱤᱭᱟ ᱩᱱᱟᱹᱜ ᱵᱟᱭ ᱛᱟᱦᱮᱸ᱾ ᱤᱥᱠᱮ ᱵᱟᱣᱡᱩᱫ ᱚᱱᱠᱟᱱ ᱥᱚᱢᱚᱭ ᱨᱮ ᱡᱚᱠᱷᱚᱱ ᱟᱝᱨᱮᱡᱟᱜ ᱫᱟᱵᱟᱣ ᱟᱵᱚ ᱪᱮᱛᱟᱱ ᱨᱮ ᱩᱱᱟᱹᱜ ᱛᱟᱦᱮᱸᱜᱼᱟ, ᱤᱥᱠᱮ ᱵᱟᱫ ᱟᱵᱚᱨᱮᱱ ᱦᱚᱲ ᱯᱟᱲᱦᱟᱣ ᱠᱟᱛᱮᱫ, ᱚᱞ ᱠᱟᱛᱮᱫ ᱚᱱᱟ ᱡᱤᱱᱤᱥ ᱠᱚ ᱟᱵᱤᱥᱠᱟᱨ ᱠᱮᱜᱼᱟ᱾ ᱟᱨ ᱟᱵᱤᱥᱠᱟᱨ ᱠᱟᱛᱮ ᱱᱤᱛᱚᱜ ᱠᱚ ᱢᱟᱱᱭᱚᱛᱟ ᱯᱨᱟᱯᱛ ᱮᱱᱟ᱾ ᱟᱨ ᱱᱤᱛᱚᱜ ᱢᱟᱱᱭᱚᱛᱟ ᱯᱨᱟᱯᱛ ᱠᱟᱛᱮ ᱡᱩᱫᱤ ᱢᱤᱫ ᱦᱚᱲᱮ ᱢᱮᱱᱟ ᱠᱤ ᱚᱞᱪᱤᱠᱤ ᱛᱮ ᱟᱞᱚᱯᱮ ᱚᱞᱚᱜᱼᱟ, ᱚᱞᱪᱤᱠᱤ ᱛᱮ ᱟᱞᱚᱯᱮ ᱯᱟᱲᱦᱟᱜᱼᱟ, ᱚᱞᱪᱤᱠᱤ ᱛᱮ ᱟᱞᱚᱯᱮ ᱚᱞᱟ, ᱮᱱᱠᱷᱟᱱ ᱚᱱᱠᱟᱱ ᱦᱚᱲ ᱫᱚ ᱥᱚᱢᱟᱡᱽ ᱥᱟᱶᱛᱟᱭ ᱧᱮᱞ ᱠᱚᱣᱟ, ᱥᱚᱢᱟᱡᱽ ᱥᱟᱶᱛᱟ ᱨᱮᱱ ᱵᱚᱸᱜᱟ ᱵᱩᱨᱩ ᱠᱚ ᱧᱮᱞ ᱠᱚᱣᱟ, ᱩᱱᱠᱩ ᱫᱚᱠᱚ ᱪᱟᱵᱟᱜᱼᱟ᱾ ᱩᱱᱠᱩ ᱫᱚ ᱡᱟᱦᱟᱸ ᱨᱤᱱᱤᱡ ᱜᱮ ᱦᱚᱲ ᱜᱮ ᱛᱟᱦᱮᱱ ᱢᱟᱭ, ᱩᱱᱤ ᱫᱚ ᱵᱟᱹᱭ ᱵᱟᱹᱭ ᱛᱮᱜᱮ ᱪᱟᱞᱟᱜᱼᱟᱭ᱾ ᱥᱚᱢᱟᱡᱽ ᱥᱟᱶᱛᱟ ᱵᱚᱸᱜᱟ ᱵᱩᱨᱩ ᱟᱹᱰᱤ ᱠᱚ ᱠᱮᱴᱮᱡᱟ᱾ ᱡᱩᱫᱤ ᱯᱟᱹᱛᱭᱟᱹᱣ ᱛᱟᱢ ᱢᱮᱱᱟᱜᱼᱟ, ᱮᱱᱠᱷᱟᱱ ᱟᱹᱰᱤ ᱠᱚ ᱠᱮᱴᱮᱡᱟ ᱟᱨ ᱩᱱᱠᱩ ᱫᱚ ᱵᱟᱹᱭ ᱵᱟᱹᱭ ᱛᱮᱠᱚ ᱪᱟᱵᱟ ᱠᱚᱣᱟ᱾ ᱛᱮᱦᱮᱧ ᱡᱟᱦᱟᱸᱭ ᱦᱚᱲ ᱱᱚᱝᱠᱟ ᱚᱞᱪᱤᱠᱤ ᱯᱨᱚᱛᱤ ᱵᱟᱹᱲᱤᱡ ᱮ ᱩᱭᱦᱟᱹᱨᱮᱜᱼᱟ, ᱪᱮ ᱵᱟᱝ ᱚᱞᱪᱤᱠᱤ ᱨᱮᱱᱟᱝ ᱮ ᱵᱤᱨᱳᱫᱷᱮᱜᱼᱟ, ᱩᱱᱠᱩ ᱦᱚᱲᱟᱜ ᱫᱚ ᱵᱟᱹᱭ ᱵᱟᱹᱭ ᱛᱮ ᱚᱥᱛᱤᱛᱣᱚ ᱪᱟᱵᱟᱜᱼᱟ᱾ ᱵᱟᱹᱭ ᱵᱟᱹᱭ ᱛᱮ ᱚᱥᱛᱤᱛᱣᱚ ᱪᱟᱵᱟᱜᱼᱟ, ᱩᱱᱠᱩᱣᱟᱜ ᱯᱮᱦᱪᱟᱱ ᱜᱮ ᱢᱤᱴᱟᱹᱣ ᱩᱛᱟᱹᱨᱚᱜᱼᱟ ᱥᱚᱢᱟᱡᱽ ᱥᱟᱶᱛᱟ ᱠᱷᱚᱱ᱾ ᱩᱱᱠᱩ ᱫᱚ ᱥᱚᱢᱟᱡᱽ ᱥᱟᱶᱛᱟ ᱠᱷᱚᱱ ᱠᱚ ᱵᱷᱮᱜᱟᱨ ᱩᱛᱟᱹᱨᱚᱜᱼᱟ, ᱟᱠᱚ ᱛᱮᱜᱮ ᱠᱚ ᱵᱷᱮᱜᱟᱨᱚᱜᱼᱟ᱾ ᱟᱵᱚᱣᱟᱜ ᱥᱟᱶᱛᱟ ᱱᱩᱱᱟᱹᱜ ᱵᱮᱥᱟ ᱠᱤ ᱟᱵᱚᱣᱟᱜ ᱥᱟᱶᱛᱟ ᱨᱮᱫᱚ ᱚᱠᱚᱭ ᱦᱚᱲ ᱦᱚᱸ ᱵᱟᱭ ᱵᱷᱮᱜᱟᱨ ᱠᱚᱣᱟ, ᱡᱮᱛᱮ ᱦᱚᱲᱮ ᱥᱟᱢᱴᱟᱣ ᱠᱚᱣᱟ, ᱥᱩᱛᱩᱜ ᱠᱟᱛᱮ ᱮ ᱫᱚᱦᱚ ᱠᱚᱣᱟ᱾ ᱢᱮᱱᱠᱷᱟᱱ ᱡᱟᱦᱟᱸᱭ ᱦᱚᱲ ᱥᱚᱢᱟᱡᱽ ᱯᱨᱚᱛᱤ ᱡᱩᱫᱤ ᱵᱟᱹᱲᱤᱡ ᱮ ᱩᱭᱦᱟᱹᱨᱟ ᱪᱮ ᱵᱟᱹᱭᱨᱤ ᱵᱮᱱᱟᱜᱼᱟᱭ, ᱩᱱᱤ ᱫᱚ ᱟᱡ ᱛᱮᱜᱮ ᱵᱷᱮᱜᱟᱨᱚᱜᱼᱟᱭ᱾ ᱜᱚᱴ ᱴᱟᱺᱰᱤ ᱨᱮ ᱰᱟᱝᱨᱤ, ᱢᱮᱨᱚᱢ, ᱵᱷᱤᱰᱤ, ᱥᱤᱢ, ᱥᱩᱠᱨᱤ ᱡᱮᱛᱮ ᱜᱮᱠᱚ ᱜᱚᱴ ᱴᱟᱺᱰᱤ ᱨᱮᱠᱚ ᱛᱟᱦᱮᱱᱟ, ᱢᱮᱱᱠᱷᱟᱱ ᱡᱟᱦᱟᱸᱭᱮ ᱩᱫᱟᱹᱢᱟ, ᱡᱟᱦᱟᱸᱭᱮ ᱵᱚᱫᱢᱟᱥᱟ, ᱩᱱᱤ ᱫᱚ ᱟᱡ ᱛᱮᱜᱮ ᱵᱷᱮᱜᱟᱨᱚᱜᱼᱟᱭ᱾ ᱟᱨ ᱡᱩᱫᱤ ᱩᱱᱤ ᱵᱷᱮᱜᱟᱨ ᱮᱱᱟᱭ ᱜᱚᱴ ᱴᱟᱺᱰᱤ ᱠᱷᱚᱱ, ᱮᱱᱠᱷᱟᱱ ᱫᱚ ᱩᱭᱦᱟᱹᱨ ᱢᱮ, ᱩᱱᱤ ᱜᱮ ᱠᱩᱞ ᱵᱟᱱᱟ ᱪᱮ ᱵᱟᱝ ᱟᱨᱦᱚᱸ ᱠᱚ ᱩᱱᱠᱩ ᱵᱤᱨ ᱨᱮ ᱠᱩᱞ ᱠᱚ ᱢᱮᱱᱟᱜ ᱠᱚᱣᱟ, ᱱᱩᱠᱩ ᱠᱚ ᱠᱷᱟᱢᱪᱟᱣ ᱤᱫᱤᱭᱮᱭᱟ᱾ ᱚᱱᱠᱟᱜᱮ ᱟᱵᱚᱣᱟᱜ ᱥᱟᱶᱛᱟ ᱥᱚᱢᱟᱡᱽ ᱠᱷᱚᱱ ᱡᱩᱫᱤ ᱚᱱᱠᱟᱱ ᱦᱚᱲ ᱡᱟᱦᱟᱸᱭ ᱠᱚ ᱚᱰᱚᱠᱚᱜᱼᱟ, ᱡᱩᱫᱤ ᱵᱟᱹᱲᱤᱡ ᱠᱚ ᱩᱭᱦᱟᱹᱨᱟ ᱥᱟᱶᱛᱟ ᱨᱮᱱᱟᱜ ᱪᱮ ᱚᱞᱪᱤᱠᱤ ᱯᱨᱚᱛᱤ, ᱡᱮ ᱥᱚᱢᱟᱡᱽ ᱯᱨᱚᱛᱤ ᱡᱟᱦᱟᱸᱭ ᱜᱮ ᱵᱟᱹᱲᱤᱡ ᱠᱚ ᱩᱭᱦᱟᱹᱨᱟ, ᱮᱱᱠᱷᱟᱱ ᱩᱱᱤ ᱫᱚ ᱟᱡ ᱛᱮᱜᱮ ᱴᱷᱤᱠᱟᱹᱭᱮᱭᱟ᱾ ᱟᱨ ᱟᱥᱮᱠᱟ ᱡᱟᱦᱟᱸ ᱢᱮᱱᱟᱜᱼᱟ, ᱯᱩᱨᱟᱹ ᱤᱱᱰᱤᱭᱟᱱ ᱵᱚᱰᱤ ᱡᱟᱦᱟᱸ ᱢᱮᱱᱟᱜᱼᱟ, ᱟᱥᱮᱠᱟ ᱴᱷᱮᱱ ᱤᱧ ᱱᱮᱦᱚᱨᱚᱜᱼᱟ, ᱱᱤᱛᱚᱜ ᱜᱮ ᱚᱯᱥᱮᱱ ᱠᱟᱱᱟ, ᱱᱤᱛᱚᱜ ᱜᱮ ᱟᱯᱮ ᱴᱷᱮᱱ ᱚᱱᱟ, ᱪᱮᱫᱟᱜ ᱠᱤ ᱟᱥᱮᱠᱟ ᱫᱚ ᱢᱤᱫᱴᱤᱡ ᱦᱩᱰᱤᱧ ᱦᱩᱰᱤᱧ ᱥᱚᱝᱜᱚᱴᱷᱚᱱ ᱫᱚ ᱵᱟᱝ ᱠᱟᱱᱟ, ᱟᱥᱮᱠᱟ ᱫᱚ ᱟᱹᱰᱤ ᱢᱟᱨᱟᱝ ᱥᱚᱝᱜᱚᱴᱷᱚᱱ ᱠᱟᱱᱟ᱾ ᱩᱱᱠᱩ ᱱᱤᱡᱮᱨᱟᱜ ᱫᱟᱭᱤᱛᱛᱚ ᱴᱷᱤᱠᱟᱹᱭ ᱯᱮ, ᱱᱤᱡᱮᱨᱟᱜ ᱫᱟᱭᱤᱛᱛᱚ ᱯᱮ, ᱪᱮᱫᱟᱜ ᱠᱤ ᱥᱚᱢᱟᱡᱽ ᱨᱮ ᱟᱹᱰᱤ ᱰᱷᱮᱨ ᱦᱚᱲ ᱫᱚ ᱥᱚᱢᱚᱭ ᱵᱟᱹᱱᱩᱜᱼᱟ, ᱱᱤᱛᱚᱜ ᱟᱹᱰᱤ ᱰᱷᱮᱨ ᱡᱤᱱᱤᱥ ᱵᱟᱝ ᱠᱚ ᱠᱟᱹᱢᱤ ᱫᱟᱲᱮᱭᱟᱜᱼᱟ᱾ ᱱᱤᱛᱚᱜ ᱟᱯᱮ ᱫᱚ ᱱᱚᱣᱟ ᱫᱚ ᱯᱷᱳᱠᱟᱥ ᱮᱢ ᱠᱟᱛᱮ ᱡᱩᱫᱤ ᱡᱷᱟᱲᱠᱷᱚᱸᱰ ᱟᱥᱮᱠᱟ ᱢᱮᱱᱟᱜᱼᱟ, ᱮᱱᱠᱷᱟᱱ ᱫᱚ ᱵᱟᱹᱠᱤ ᱡᱟᱦᱟᱸ ᱥᱴᱮᱴᱥ, ᱵᱟᱹᱠᱤ ᱥᱴᱮᱴ ᱨᱮ ᱡᱟᱦᱟᱸ ᱟᱥᱮᱠᱟ ᱢᱮᱱᱟᱜᱼᱟ, ᱡᱮᱛᱮ ᱟᱥᱮᱠᱟ ᱜᱨᱩᱯ ᱛᱮ ᱚᱱᱟ ᱡᱷᱟᱲᱠᱷᱚᱸᱰ ᱵᱷᱤᱛᱤᱨ ᱨᱮ ᱱᱤᱛᱚᱜ ᱦᱟᱣᱤ ᱫᱚᱨᱠᱟᱨᱚᱜ ᱠᱟᱱᱟ᱾ ᱪᱮᱫᱟᱜ ᱠᱤ ᱱᱤᱛᱚᱜ ᱡᱩᱫᱤ ᱵᱟᱯᱮ ᱦᱟᱣᱤᱭᱟ, ᱥᱟᱱᱛᱟᱲ ᱥᱚᱢᱟᱡᱽ ᱟᱜ ᱡᱩᱫᱤ ᱦᱟᱣᱤ ᱱᱤᱛᱚᱜ ᱵᱟᱝ ᱦᱩᱭᱩᱜᱼᱟ, ᱮᱡᱩᱠᱮᱥᱚᱱ ᱱᱚᱝᱠᱟᱱ ᱵᱮᱥ ᱠᱟᱱᱟ, ᱡᱟᱦᱟᱸ ᱥᱴᱮᱴ ᱨᱮᱜᱮ, ᱡᱟᱦᱟᱸ ᱯᱚᱞᱤᱴᱤᱠᱥ ᱨᱮᱜᱮ ᱮᱡᱩᱠᱮᱥᱚᱱ ᱱᱚᱝᱠᱟ ᱵᱮᱥ ᱠᱟᱱᱟ, ᱡᱟᱵ ᱛᱟᱠ ᱮᱡᱩᱠᱮᱥᱚᱱ ᱵᱟᱭ ᱴᱷᱮᱱ, ᱱᱤᱛᱚᱜ ᱟᱵᱚᱨᱮᱱ ᱜᱤᱫᱽᱨᱟᱹ ᱡᱟᱦᱟᱸ ᱞᱮᱠᱟ ᱟᱹᱰᱤ ᱢᱮᱱ ᱤᱢᱯᱚᱨᱴᱮᱱᱴ, ᱱᱤᱛᱚᱜ ᱟᱥᱮᱠᱟ ᱟᱨᱦᱚᱸ ᱥᱯᱤᱰ ᱛᱮ ᱯᱷᱟᱭᱤᱴ ᱫᱚᱨᱠᱟᱨᱚᱜ ᱠᱟᱱᱟ᱾ ᱪᱮᱫᱟᱜ ᱠᱤ ᱚᱞ ᱪᱤᱠᱤ ᱛᱮ ᱥᱠᱨᱤᱯᱴ ᱛᱮ ᱡᱟᱦᱟᱸ ᱠᱤᱛᱟᱹᱵ ᱯᱨᱤᱱᱴᱚᱜ ᱠᱟᱱᱟ, 1 ᱠᱞᱟᱥ ᱠᱷᱚᱱ 5 ᱠᱞᱟᱥ ᱦᱟᱹᱵᱤᱡ, ᱡᱟᱦᱟᱸ ᱢᱮᱱᱰᱮᱴᱚᱨᱤ ᱜᱮᱭᱟ, ᱱᱚᱣᱟ ᱠᱤᱛᱟᱹᱵ ᱨᱮᱱᱟᱜ ᱨᱤᱠᱚᱢᱮᱱᱰᱮᱥᱚᱱ ᱥᱠᱩᱞ ᱨᱮ ᱵᱟᱭ ᱪᱟᱞᱟᱜ ᱠᱟᱱᱟ, ᱡᱤᱞᱟ ᱥᱤᱠᱪᱷᱟ ᱵᱤᱵᱷᱟᱜᱽ ᱨᱮ ᱵᱟᱭ ᱪᱟᱞᱟᱜ ᱠᱟᱱᱟ᱾ ᱱᱚᱣᱟ ᱟᱹᱰᱤ ᱤᱢᱯᱚᱨᱴᱮᱱᱴ ᱠᱟᱛᱷᱟ᱾ ᱫᱷᱟᱱᱵᱟᱫᱽ ᱨᱮ ᱢᱤᱫᱴᱤᱡ ᱡᱤᱞᱟ ᱨᱮᱜᱮ, ᱢᱤᱫᱴᱤᱡ ᱯᱨᱚᱠᱷᱚᱸᱰ ᱨᱮᱜᱮ ᱱᱤᱛᱚᱜ ᱦᱟᱹᱵᱤᱡ ᱠᱚ ᱮᱢ ᱟᱠᱟᱫᱼᱟ᱾ ᱮᱱᱠᱷᱟᱱ ᱟᱯᱮ ᱟᱥᱮᱠᱟ ᱠᱚᱴᱷᱮᱱ ᱟᱹᱞᱤᱧᱟᱜ ᱱᱮᱦᱚᱨ ᱛᱟᱦᱮᱱᱟ ᱡᱮ ᱵᱟᱝ ᱡᱟᱦᱟᱸᱭ ᱜᱮ ᱱᱚᱣᱟ ᱵᱷᱤᱰᱤᱭᱳ ᱵᱚᱱ ᱧᱮᱞᱟ, ᱥᱮᱭᱟᱨ ᱟᱯᱮ ᱵᱟᱯᱮ ᱥᱮᱭᱟᱨ, ᱚᱱᱟ ᱫᱚ ᱟᱯᱮ ᱪᱮᱛᱟᱱ ᱨᱮ ᱠᱟᱛᱷᱟ ᱠᱟᱱᱟ᱾ ᱞᱮᱠᱤᱱ ᱤᱱᱟᱹᱜ ᱞᱤᱧ ᱞᱟᱹᱭ ᱟᱯᱮ ᱠᱟᱱᱟ, ᱟᱯᱮ ᱟᱹᱛᱩ ᱨᱮ ᱡᱟᱦᱟᱸ ᱥᱠᱩᱞ ᱢᱮᱱᱟᱜᱼᱟ, ᱚᱱᱟ ᱟᱹᱛᱩ ᱨᱮ ᱚᱞᱪᱤᱠᱤ ᱨᱤᱠᱚᱢᱮᱱᱰ ᱠᱚᱯᱤ ᱠᱤᱛᱟᱹᱵ, ᱡᱟᱦᱟᱸ ᱠᱤᱛᱟᱹᱵ ᱵᱚᱱ ᱧᱟᱢᱮ 1 ᱠᱞᱟᱥ ᱠᱷᱚᱱ 5 ᱠᱞᱟᱥ ᱦᱟᱹᱵᱤᱡ, ᱚᱱᱟ ᱞᱟᱹᱜᱤᱫ ᱡᱟᱦᱟᱸ ᱥᱤᱠᱪᱷᱟ ᱥᱚᱢᱤᱛᱤ ᱢᱮᱱᱟᱜᱼᱟ, ᱥᱠᱩᱞ ᱨᱮ ᱡᱟᱦᱟᱸ ᱥᱤᱠᱪᱷᱟ ᱥᱚᱢᱤᱛᱤ ᱢᱮᱱᱟᱜᱼᱟ, ᱚᱱᱟ ᱥᱤᱠᱪᱷᱟ ᱥᱚᱢᱤᱛᱤ ᱚᱞ ᱠᱟᱛᱮ ᱴᱤᱪᱟᱨ ᱮ ᱮᱢᱟᱭ ᱢᱟ ᱯᱨᱤᱱᱥᱤᱯᱟᱞ, ᱟᱨ ᱯᱨᱤᱱᱥᱤᱯᱟᱞ ᱚᱱᱟ ᱚᱞ ᱠᱟᱛᱮ ᱡᱤᱞᱟ ᱵᱤᱠᱟᱥ ᱭᱟ ᱯᱨᱚᱠᱷᱚᱸᱰ ᱥᱤᱠᱪᱷᱟ ᱵᱤᱠᱟᱥ ᱯᱚᱫᱟᱫᱷᱤᱠᱟᱨᱤ ᱚᱱᱟ ᱮᱢᱟᱭ ᱢᱟ ᱠᱤ ᱟᱞᱮ ᱱᱚᱰᱮ ᱱᱩᱱᱟᱹᱜ ᱥᱴᱩᱰᱮᱱᱴ, ᱥᱟᱱᱛᱟᱲ ᱥᱴᱩᱰᱮᱱᱴ ᱢᱮᱱᱟᱜ ᱠᱚᱣᱟ, ᱟᱨ ᱱᱩᱠᱩᱣᱟᱜ ᱚᱞᱚᱜ ᱯᱟᱲᱦᱟᱜ ᱡᱟᱦᱟᱸ, ᱢᱟᱱᱮ ᱡᱟᱦᱟᱸ ᱢᱟᱫᱟᱨ ᱴᱟᱝ ᱛᱮ ᱦᱩᱭᱩᱜ ᱢᱟ ᱫᱚᱨᱠᱟᱨᱚᱜ ᱠᱟᱱᱟ, ᱡᱟᱦᱟᱸ ᱚᱞᱪᱤᱠᱤ ᱛᱮ ᱦᱩᱭᱩᱜ ᱫᱚᱨᱠᱟᱨ, ᱚᱞᱪᱤᱠᱤ ᱛᱮ ᱡᱟᱦᱟᱸ ᱠᱤᱛᱟᱹᱵ ᱪᱷᱟᱯᱟ ᱟᱠᱟᱱᱟ, ᱥᱟᱱᱛᱟᱲ ᱵᱷᱟᱥᱟ ᱛᱮ ᱡᱟᱦᱟᱸ ᱠᱤᱛᱟᱹᱵ ᱪᱷᱟᱯᱟ ᱟᱠᱟᱱᱟ, ᱚᱱᱟ ᱠᱤᱛᱟᱹᱵ ᱱᱚᱰᱮ ᱟᱹᱜᱩᱭ ᱢᱮ᱾ ᱱᱚᱣᱟ ᱟᱹᱰᱤ ᱥᱚᱸᱜᱮ ᱚᱞ ᱠᱟᱛᱮ ᱮᱢ ᱯᱮ᱾ ᱟᱹᱰᱤ ᱰᱷᱮᱨ ᱥᱠᱩᱞ ᱨᱮ ᱠᱤᱛᱟᱹᱵ ᱵᱟᱭ ᱪᱟᱞᱟᱣ ᱟᱠᱟᱱᱟ᱾ ᱚᱞᱪᱤᱠᱤ ᱨᱮᱱᱟᱜ ᱠᱤᱛᱟᱹᱵ 1 ᱠᱞᱟᱥ ᱠᱷᱚᱱ 5 ᱠᱞᱟᱥ ᱦᱟᱹᱵᱤᱡ ᱡᱟᱦᱟᱸ ᱢᱮᱱᱰᱮᱴᱚᱨᱤ ᱜᱮᱭᱟ, ᱱᱚᱣᱟ ᱱᱤᱛᱚᱜ ᱦᱟᱹᱵᱤᱡ ᱵᱟᱝ ᱪᱟᱞᱟᱣ ᱟᱠᱟᱱᱟ᱾ ᱠᱟᱨᱚᱱ ᱱᱚᱣᱟ ᱪᱟᱞᱟᱣ ᱨᱮᱱᱟᱜ ᱯᱨᱚᱥᱮᱥ ᱠᱟᱱᱟ ᱠᱤ ᱡᱟᱵ ᱛᱟᱠ ᱥᱤᱠᱪᱷᱟ ᱥᱚᱢᱤᱛᱤ ᱚᱸᱰᱮ ᱡᱟᱦᱟᱸ ᱢᱮᱱᱟᱜ ᱠᱚᱣᱟ, ᱚᱸᱰᱮ ᱥᱠᱩᱞ ᱥᱤᱠᱪᱷᱟ ᱥᱚᱢᱤᱛᱤ ᱢᱮᱱᱟᱜ ᱠᱚᱣᱟ, ᱩᱱᱠᱩ ᱚᱱᱟ ᱠᱚ ᱥᱟᱭᱤᱱᱟ, ᱯᱟᱥ ᱟᱠᱚ, ᱤᱥᱠᱮ ᱵᱟᱫ ᱯᱨᱤᱱᱥᱤᱯᱟᱞ ᱠᱚ ᱮᱢᱟᱭᱟ᱾ ᱯᱨᱤᱱᱥᱤᱯᱟᱞ ᱮᱢ ᱠᱟᱛᱮ ᱯᱨᱤᱱᱥᱤᱯᱟᱞ ᱯᱨᱚᱠᱷᱚᱸᱰ ᱥᱤᱠᱪᱷᱟ ᱵᱤᱠᱟᱥ ᱯᱚᱫᱟᱫᱷᱤᱠᱟᱨᱤ ᱠᱮ ᱮᱢᱟᱭᱟᱭ, ᱯᱷᱤᱨ ᱩᱱᱤ ᱯᱨᱚᱠᱷᱚᱸᱰ ᱥᱤᱠᱪᱷᱟ ᱵᱤᱠᱟᱥ ᱯᱚᱫᱟᱫᱷᱤᱠᱟᱨᱤ ᱡᱤᱞᱟ ᱵᱤᱠᱟᱥ ᱯᱚᱫᱟᱫᱷᱤᱠᱟᱨᱤ ᱠᱮ ᱮᱢᱟᱭᱟᱭ, ᱤᱥᱠᱮ ᱵᱟᱫ ᱡᱤᱞᱟ ᱠᱷᱚᱱ ᱯᱷᱤᱨ ᱪᱟᱞᱟᱜᱼᱟ ᱨᱟᱡᱽ ᱨᱮ᱾ ᱚᱱᱟ ᱠᱷᱟᱹᱛᱤᱨ ᱛᱮ ᱡᱤᱱᱟᱹᱜ ᱥᱚᱸᱜᱮ ᱦᱩᱭᱩᱜᱼᱟ, ᱡᱟᱦᱟᱸ ᱛᱤᱱᱟᱹᱜ ᱥᱯᱤᱰ ᱛᱮ ᱦᱩᱭᱩᱜᱼᱟ, ᱟᱯᱮ ᱱᱚᱣᱟ ᱨᱤᱠᱚᱢᱮᱱᱰᱮᱥᱚᱱ ᱮᱢ ᱯᱮ᱾ ᱟᱯᱮ ᱱᱚᱣᱟ ᱜᱨᱟᱢ ᱥᱚᱵᱷᱟ ᱨᱮ ᱦᱩᱭ ᱫᱟᱲᱮᱭᱟᱜ ᱠᱷᱟᱱ ᱜᱨᱟᱢ ᱥᱚᱵᱷᱟ ᱨᱮ ᱯᱟᱥ ᱠᱟᱛᱮ ᱠᱤ ᱱᱩᱱᱟᱹᱜ ᱟᱞᱮ ᱥᱠᱩᱞ ᱨᱮ ᱥᱴᱩᱰᱮᱱᱴ ᱢᱮᱱᱟᱜ ᱠᱚᱣᱟ, 1 ᱠᱞᱟᱥ ᱠᱷᱚᱱ 5 ᱠᱞᱟᱥ, ᱱᱩᱱᱟᱹᱜ ᱥᱟᱱᱛᱟᱲ ᱜᱤᱫᱽᱨᱟᱹ ᱢᱮᱱᱟᱜ ᱠᱚᱣᱟ, ᱪᱮ ᱱᱩᱱᱟᱹᱜ ᱢᱩᱰᱟᱹ ᱜᱤᱫᱽᱨᱟᱹ, ᱱᱩᱱᱟᱹᱜ ᱢᱟᱦᱞᱮ ᱜᱤᱫᱽᱨᱟᱹ, ᱱᱩᱠᱩ ᱠᱚᱫᱚ ᱟᱞᱮ ᱱᱚᱣᱟ ᱠᱤᱛᱟᱹᱵ ᱛᱮ ᱯᱟᱲᱦᱟᱣ ᱦᱚᱪᱚ ᱞᱮᱢᱮ, ᱟᱢᱟᱜ ᱞᱮᱝᱜᱩᱭᱮᱡᱽ ᱛᱮ, ᱳᱱ ᱞᱮᱝᱜᱩᱭᱮᱡᱽ ᱛᱮ ᱯᱟᱲᱦᱟᱣ ᱦᱚᱪᱚ ᱠᱚᱢᱮ, ᱳᱱ ᱚᱞᱪᱤᱠᱤ ᱥᱠᱨᱤᱯᱴ ᱛᱮ ᱯᱟᱲᱦᱟᱣ ᱦᱚᱪᱚ ᱠᱚᱢᱮ᱾ ᱟᱨ ᱚᱞᱪᱤᱠᱤ ᱥᱠᱨᱤᱯᱴ ᱨᱮᱱᱟᱜ ᱱᱩᱱᱟᱹᱜ ᱰᱤᱢᱟᱱᱰ ᱵᱟᱲᱦᱟᱣ ᱢᱟ, ᱵᱟᱠᱚ ᱢᱮᱱᱟ ᱢᱟᱝ ᱠᱤ ᱞᱳᱪ, ᱡᱟᱵ ᱛᱟᱠ ᱟᱢ ᱚᱱᱟ ᱨᱮᱱᱟᱜ ᱢᱟᱝ ᱫᱚ ᱵᱟᱢ ᱫᱚᱦᱚᱭᱟ, ᱛᱟᱵ ᱛᱟᱠ ᱚᱱᱟ ᱢᱟᱨᱠᱮᱴ ᱨᱮ ᱵᱟᱭ ᱯᱷᱟᱭᱞᱟᱜᱼᱟ, ᱚᱱᱟ ᱰᱤᱢᱟᱱᱰ ᱵᱟᱭ ᱦᱤᱡᱩᱜᱼᱟ᱾ ᱮᱱᱠᱷᱟᱱ ᱱᱤᱛᱚᱜ ᱫᱚ ᱢᱟᱝ ᱟᱵᱚ ᱫᱚᱨᱠᱟᱨᱚᱜ ᱠᱟᱱᱟ, ᱟᱵᱚ ᱚᱱᱟ ᱥᱚᱨᱠᱟᱨ ᱡᱩᱫᱤ ᱜᱚᱲᱚᱭ ᱮᱢᱚᱜ ᱠᱟᱱᱟ, ᱮᱱᱠᱷᱟᱱ ᱫᱚ ᱯᱩᱨᱟᱹ ᱥᱯᱤᱰ ᱛᱮ ᱜᱟᱹᱛᱤ ᱵᱟᱲᱦᱟᱣ ᱢᱟ᱾ ᱦᱟᱨᱮᱠ ᱰᱤᱥᱴᱨᱤᱠᱴ ᱨᱮ ᱡᱟᱦᱟᱸ ᱛᱤᱱᱟᱹᱜ ᱠᱚᱲᱟ ᱟᱹᱞᱤᱧ ᱨᱤᱱ ᱢᱮᱱᱟᱜ ᱯᱮᱭᱟ, ᱟᱯᱮ ᱴᱷᱮᱱ ᱠᱷᱚᱱ ᱞᱤᱧ ᱟᱥᱟᱜᱼᱟ, ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱥᱟᱱᱟᱢ ᱯᱚᱱᱚᱛ ᱨᱤᱱ, ᱛᱨᱤᱯᱩᱨᱟ, ᱢᱤᱡᱳᱨᱟᱢ, ᱯᱩᱨᱟᱹ ᱥᱴᱮᱴᱥ, ᱤᱱᱰᱤᱭᱟᱱ ᱥᱴᱮᱴ ᱨᱮᱱ ᱟᱵᱚ ᱡᱟᱦᱟᱸ ᱛᱤᱱᱟᱹᱜ ᱜᱮ ᱠᱚᱲᱟ ᱢᱮᱱᱟᱜ ᱵᱚᱱᱟ, ᱟᱵᱚ ᱥᱟᱱᱟᱢ ᱠᱚᱲᱟ ᱠᱚᱴᱷᱮᱱ ᱟᱹᱞᱤᱧᱟᱜ ᱱᱮᱦᱚᱨ ᱛᱟᱦᱮᱱᱟ ᱠᱤ ᱱᱚᱣᱟ ᱵᱷᱤᱰᱤᱭᱳ ᱥᱮᱭᱟᱨ ᱪᱮ ᱵᱟᱯᱮ ᱥᱮᱭᱟᱨ, ᱚᱱᱟ ᱫᱚ ᱟᱯᱮ ᱪᱮᱛᱟᱱ ᱨᱮ ᱠᱟᱱᱟ᱾ ᱡᱩᱫᱤᱢ ᱟᱸᱡᱚᱢ ᱠᱮᱜᱼᱟ, ᱮᱱᱠᱷᱟᱱ ᱫᱚ ᱠᱚᱢ ᱥᱮ ᱠᱚᱢ ᱟᱢ ᱚᱱᱟ ᱠᱟᱹᱢᱤ ᱢᱮ᱾ ᱟᱨ ᱟᱢᱟᱜ ᱥᱠᱩᱞ, ᱡᱟᱦᱟᱸ ᱟᱢᱟᱜ ᱟᱹᱛᱩ ᱥᱩᱨ ᱨᱮ ᱥᱠᱩᱞ ᱢᱮᱱᱟᱜᱼᱟ, ᱱᱚᱣᱟ ᱥᱠᱩᱞ ᱨᱮ ᱚᱞ ᱠᱟᱛᱮᱫ ᱢᱟᱹᱡᱷᱤ ᱵᱟᱵᱟ ᱴᱷᱮᱱ ᱠᱷᱚᱱ ᱪᱮ ᱵᱟᱝ ᱚᱱᱟ ᱥᱩᱨ ᱥᱟᱰᱜᱮ ᱨᱮ ᱡᱟᱦᱟᱸ ᱛᱤᱱᱟᱹᱜ ᱜᱮ ᱜᱟᱹᱠᱷᱩᱲ ᱠᱚ ᱢᱮᱱᱟᱜ ᱠᱚᱣᱟ ᱪᱮ ᱵᱟᱝ ᱥᱤᱠᱪᱷᱟ ᱥᱚᱢᱤᱛᱤ ᱠᱚ ᱡᱟᱦᱟᱸᱭ ᱠᱚᱯᱮ ᱵᱮᱨᱮᱫ ᱟᱠᱟᱫᱼᱟ, ᱮᱱᱠᱷᱟᱱ ᱚᱱᱟ ᱚᱫᱷᱭᱟᱠᱥ ᱫᱚ ᱚᱫᱷᱤᱠᱟᱝᱥ ᱫᱚ ᱢᱟᱹᱡᱷᱤ ᱵᱟᱵᱟ ᱠᱚᱠᱚ ᱛᱟᱦᱮᱱᱟ, ᱯᱨᱚᱫᱷᱟᱱ ᱠᱚ ᱡᱟᱦᱟᱸᱭ ᱠᱚᱠᱚ ᱛᱟᱦᱮᱱᱟ, ᱱᱩᱠᱩ ᱴᱷᱮᱱ ᱠᱷᱚᱱ ᱚᱞ ᱯᱟᱥ ᱠᱟᱛᱮᱫ ᱟᱯᱮ ᱦᱮᱰ ᱴᱤᱪᱟᱨ ᱮᱢᱟᱭ ᱯᱮ, ᱚᱸᱰᱮ ᱦᱮᱰ ᱢᱟᱥᱴᱚᱨ ᱮᱢᱟᱭ ᱯᱮ᱾ ᱦᱮᱰ ᱢᱟᱥᱴᱚᱨ ᱮᱢ ᱠᱟᱛᱮᱫ ᱯᱷᱤᱨ ᱩᱱᱤ ᱯᱨᱚᱠᱷᱚᱸᱰ ᱥᱤᱠᱪᱷᱟ ᱵᱤᱠᱟᱥ ᱯᱚᱫᱟᱫᱷᱤᱠᱟᱨᱤ ᱠᱚ ᱮᱢᱟᱭᱟ, ᱯᱨᱚᱠᱷᱚᱸᱰ ᱥᱤᱠᱪᱷᱟ ᱵᱤᱠᱟᱥ ᱡᱤᱞᱟ ᱯᱨᱚᱫᱷᱟᱱ, ᱱᱚᱝᱠᱟᱛᱮ ᱱᱚᱣᱟ ᱠᱤᱛᱟᱹᱵ ᱦᱤᱡᱩᱜᱼᱟ᱾ ᱟᱨ ᱵᱟᱠᱷᱟᱱ ᱱᱚᱣᱟ ᱠᱤᱛᱟᱹᱵ ᱦᱚᱸ ᱱᱟᱦᱟᱜ ᱪᱟᱵᱟᱜ ᱞᱟᱹᱜᱤᱫ, ᱱᱚᱣᱟ ᱠᱤᱛᱟᱹᱵ ᱦᱚᱸ ᱪᱷᱟᱯᱟ ᱢᱮᱱ ᱪᱷᱟᱯᱟ ᱢᱮᱱ ᱪᱷᱟᱯᱟ ᱦᱤᱲᱤᱧ ᱠᱟᱜᱼᱟ ᱠᱚ᱾ ᱚᱱᱟ ᱠᱷᱟᱹᱛᱤᱨ ᱟᱯᱮ ᱥᱟᱱᱟᱢ ᱠᱚᱴᱷᱮᱱ ᱤᱧᱟᱹᱜ ᱟᱥᱟ ᱛᱟᱦᱮᱱᱟ ᱟᱨ ᱤᱧᱟᱹᱜ ᱩᱭᱦᱟᱹᱨ ᱛᱟᱦᱮᱱᱟ ᱠᱤ ᱵᱟᱝ ᱟᱯᱮ ᱱᱚᱣᱟ ᱯᱮ ᱠᱟᱹᱢᱤᱭᱟ ᱟᱨ ᱚᱱᱟ ᱚᱞᱪᱤᱠᱤ ᱯᱨᱚᱛᱤ ᱡᱟᱦᱟᱸ ᱜᱮ ᱡᱟᱦᱟᱸᱭ ᱵᱟᱹᱲᱤᱡ ᱠᱚ ᱩᱭᱦᱟᱹᱨᱮᱜᱼᱟ ᱩᱱᱠᱩ ᱟᱹᱰᱤ ᱥᱚᱸᱜᱮ ᱥᱚᱢᱟᱯᱛᱚᱜ ᱢᱟ᱾ ᱱᱤᱛᱚᱜ ᱡᱟᱦᱟᱸ ᱞᱮᱠᱟ ᱥᱟᱭᱤᱱ ᱵᱳᱨᱰ ᱠᱚ ᱪᱮ ᱮᱢᱟᱱ ᱛᱮᱢᱟᱱ ᱚᱞᱪᱤᱠᱤ ᱛᱮ ᱯᱟᱲᱦᱟᱜ ᱠᱟᱱᱟ ᱜᱤᱫᱽᱨᱟᱹ ᱠᱚᱱᱴᱤᱱᱤᱭᱩ, ᱟᱜᱟᱨ ᱱᱤᱛᱚᱜ ᱱᱤᱭᱩ ᱠᱟᱱᱟ ᱠᱚ, ᱨᱮᱦᱮᱫ ᱠᱟᱱᱟ ᱠᱚ, ᱱᱩᱠᱩ ᱜᱤᱫᱽᱨᱟᱹ ᱡᱩᱫᱤ ᱟᱵᱚ ᱵᱚᱱ ᱠᱮᱴᱮᱡ ᱠᱮᱫ ᱠᱚᱣᱟ, ᱚᱞᱪᱤᱠᱤ ᱯᱨᱚᱛᱤ ᱫᱩᱞᱟᱹᱲ ᱵᱚᱱ ᱟᱹᱜᱩ ᱠᱮᱜᱼᱟ, ᱢᱟᱭᱟ ᱚᱱᱟ ᱵᱚᱱ ᱡᱩᱲᱟᱹᱣ ᱠᱮᱜᱼᱟ ᱛᱟᱠᱚ ᱚᱞᱪᱤᱠᱤ ᱯᱨᱚᱛᱤ, ᱠᱷᱟᱱ ᱚᱴᱳᱢᱮᱴᱤᱠᱞᱤ ᱦᱤᱡᱩᱜ ᱠᱟᱱ ᱫᱤᱱ ᱟᱢᱟᱜ 5 ᱥᱟᱞ ᱵᱟᱫ ᱪᱮᱫ ᱦᱤᱡᱩᱜᱼᱟ? ᱟᱢᱨᱮᱱ IAS, IPS ᱴᱷᱮᱱ ᱠᱷᱚᱱ ᱡᱟᱦᱟᱸ ᱵᱟᱹᱭ ᱵᱟᱹᱭ ᱛᱮᱠᱚ ᱵᱮᱱᱟᱜᱼᱟ, ᱦᱤᱡᱩᱜ ᱠᱟᱱ 5-10 ᱥᱟᱞ ᱵᱷᱤᱛᱤᱨ ᱨᱮ ᱚᱱᱟ ᱢᱟᱱᱥᱤᱠᱛᱟ ᱛᱟᱦᱮᱱᱟ, ᱚᱱᱟ ᱥᱟᱢᱟᱡᱤᱠ ᱡᱩᱲᱟᱹᱣ ᱛᱟᱦᱮᱱᱟ, ᱚᱱᱟ ᱵᱮᱪᱟᱨᱤᱠ ᱡᱩᱲᱟᱹᱣ ᱛᱟᱦᱮᱱᱟ᱾ ᱱᱚᱣᱟ ᱫᱚ ᱱᱤᱛᱚᱜ ᱜᱮ ᱯᱨᱚᱥᱮᱥᱤᱝ ᱢᱮ᱾ ᱫᱟᱨᱮ ᱫᱚ ᱨᱚᱦᱚᱭᱮᱜ ᱟᱢ, ᱢᱮᱱᱠᱷᱟᱱ ᱩᱱ ᱡᱚᱠᱷᱚᱱ ᱨᱮᱜᱮ ᱡᱟᱦᱟᱸ ᱛᱤᱱᱟᱹᱜ ᱜᱩᱱ ᱢᱟᱱ ᱪᱮ ᱵᱤᱱᱛᱤ ᱵᱟᱠᱷᱮᱬ ᱥᱟᱱᱟᱭᱮᱫ ᱢᱮ, ᱩᱱ ᱨᱮᱜᱮ ᱵᱤᱱᱛᱤ ᱵᱟᱠᱷᱮᱬ ᱢᱮ᱾ ᱛᱚᱵᱮ ᱫᱟᱨᱮ ᱡᱚᱠᱷᱚᱱ ᱚᱢᱚᱱᱚᱜᱼᱟ, ᱯᱷᱤᱨ ᱚᱱᱟ ᱡᱚ ᱮᱦᱚᱵᱚᱜᱼᱟ, ᱠᱷᱟᱱ ᱛᱚᱵᱮ ᱮᱱᱟᱝ ᱚᱱᱟ ᱡᱚ ᱨᱮᱱᱟᱝ ᱨᱟᱥᱟ ᱨᱮᱱᱟᱝ ᱛᱮ ᱫᱚᱢ ᱧᱟᱢᱟ᱾ ᱠᱷᱟᱱ ᱱᱤᱛᱚᱜ ᱟᱵᱚ ᱴᱷᱮᱱ ᱱᱚᱣᱟ ᱚᱯᱥᱮᱱ ᱠᱟᱱᱟ, ᱱᱚᱣᱟ ᱟᱵᱚ ᱡᱟᱹᱥᱛᱤ ᱠᱷᱚᱱ ᱡᱟᱹᱥᱛᱤ ᱦᱚᱲ ᱴᱷᱮᱱ ᱵᱷᱮᱡᱟ ᱨᱮᱱᱟᱝ᱾ ᱟᱨ ᱡᱟᱦᱟᱸᱭ ᱚᱞᱪᱤᱠᱤ ᱵᱟᱹᱭᱨᱤ ᱠᱟᱱᱟ ᱠᱚ, ᱩᱱᱠᱩ ᱫᱚ ᱟᱠᱚ ᱛᱮᱜᱮ ᱠᱚ ᱪᱟᱵᱟᱜᱼᱟ᱾ ᱚᱞᱪᱤᱠᱤ ᱵᱟᱹᱭᱨᱤ ᱟᱠᱚ ᱛᱮᱜᱮ ᱠᱚ ᱪᱟᱵᱟᱜᱼᱟ᱾ ᱩᱱᱤ ᱫᱚ ᱪᱟᱵᱟ ᱨᱮᱱᱟᱝ ᱫᱚᱨᱠᱟᱨ ᱵᱟᱹᱱᱩᱜᱼᱟ᱾ ᱩᱱᱤ ᱫᱚ ᱟᱡ ᱛᱮᱜᱮ ᱟᱡᱟᱜ ᱚᱥᱛᱤᱛᱛᱚ ᱟᱡ ᱛᱮᱜᱮ ᱪᱟᱵᱟᱭᱟᱭ, ᱢᱤᱴᱟᱹᱣ ᱩᱛᱟᱹᱨᱚᱜᱼᱟᱭ᱾ ᱟᱹᱰᱤ ᱠᱚᱢ ᱦᱚᱲ ᱢᱮᱱᱟᱜ ᱠᱚᱣᱟ, ᱛᱩᱪᱷ ᱥᱟ ᱦᱚᱲ, ᱟᱹᱰᱤ ᱛᱩᱪᱷ ᱥᱟ ᱦᱚᱲ ᱢᱮᱱᱟᱜ ᱠᱚᱣᱟ ᱡᱟᱦᱟᱸᱭ ᱚᱞᱪᱤᱠᱤ ᱠᱚ ᱵᱤᱨᱳᱫᱷᱮᱜᱼᱟ᱾ ᱢᱤᱫᱴᱤᱡ ᱪᱷᱮᱛᱨᱚᱯᱷᱚᱞ ᱢᱮᱱᱟᱜᱼᱟ, ᱵᱷᱳᱜᱳᱞᱤᱠ ᱥᱛᱷᱤᱛᱤ ᱨᱮ ᱢᱤᱫᱴᱤᱡ ᱯᱟᱠᱩᱲ ᱪᱷᱮᱛᱨᱚ ᱡᱟᱦᱟᱸ ᱢᱮᱱᱟᱜᱼᱟ, ᱟᱵᱚ ᱯᱟᱠᱩᱲ ᱪᱷᱮᱛᱨᱚ, ᱧᱩᱛᱩᱢ ᱩᱛᱟᱹᱨᱮᱜᱼᱟ ᱞᱤᱧ, ᱯᱟᱠᱩᱲ ᱪᱷᱮᱛᱨᱚᱯᱷᱚᱞ ᱨᱮᱱᱟᱜ ᱮᱡᱩᱠᱮᱥᱚᱱ ᱨᱮᱴ ᱛᱮᱦᱮᱧ ᱵᱟᱲᱟᱭᱟᱵᱚᱱ, ᱯᱩᱨᱟᱹ ᱤᱱᱰᱤᱭᱟ ᱨᱮᱱᱟᱜ ᱡᱮᱛᱮ ᱠᱷᱚᱱ ᱱᱤᱪᱮ ᱛᱚᱵᱠᱮ ᱨᱮ ᱢᱮᱱᱟᱜᱼᱟ᱾ ᱤᱱᱰᱤᱭᱟ ᱨᱮᱱᱟᱜ ᱡᱮᱛᱮ ᱠᱷᱚᱱ ᱞᱟᱛᱟᱨ ᱛᱚᱵᱠᱮ ᱨᱮ ᱚᱱᱟ ᱯᱟᱠᱩᱲ ᱡᱤᱞᱟ ᱨᱮᱱᱟᱜ ᱮᱡᱩᱠᱮᱥᱚᱱ ᱨᱮᱴ ᱠᱟᱱᱟ᱾ ᱮᱱᱠᱷᱟᱱ ᱚᱸᱰᱮ ᱨᱮᱱ ᱚᱱᱟ ᱢᱟ ᱪᱷᱟᱹᱛᱤᱠ ᱠᱚᱣᱟᱜ ᱮᱡᱩᱠᱮᱥᱚᱱ ᱨᱮᱴ ᱦᱚᱸ ᱢᱮᱥᱟ ᱟᱠᱟᱱᱟ᱾ ᱮᱱᱠᱷᱟᱱ ᱟᱵᱚ ᱴᱨᱟᱭᱵᱟᱞ ᱠᱚᱣᱟᱜ ᱚᱸᱰᱮᱱᱟᱜ ᱪᱮᱫ ᱮᱡᱩᱠᱮᱥᱚᱱ ᱨᱮᱴ ᱠᱟᱱᱟ? 25 ᱭᱟ 26% ᱮᱡᱩᱠᱮᱥᱚᱱ ᱨᱮᱴ ᱠᱟᱱᱟ᱾ ᱟᱨ ᱩᱱᱠᱩ ᱦᱚᱲ ᱟᱵᱚ ᱠᱚ ᱪᱮᱫ ᱵᱚᱱᱟ ᱠᱤ ᱚᱞᱪᱤᱠᱤ ᱛᱤᱱᱟᱹᱜ ᱵᱮᱥᱟ ᱪᱮ ᱵᱟᱹᱲᱤᱡᱼᱟ? ᱩᱱᱠᱩ ᱦᱚᱲ ᱫᱚ ᱵᱟᱠᱚ ᱪᱮᱫ ᱵᱚᱱᱟ᱾ ᱯᱩᱨᱟᱹ ᱤᱱᱰᱤᱭᱟ ᱨᱮᱱᱟᱝ ᱞᱳᱭᱮᱥᱴ ᱰᱤᱥᱴᱨᱤᱠᱴ ᱠᱟᱱᱟ, ᱡᱟᱦᱟᱸ ᱨᱮ ᱮᱡᱩᱠᱮᱥᱚᱱ ᱨᱮᱴ ᱨᱮᱱᱟᱝ ᱡᱤᱨᱳ ᱥᱠᱤᱞ ᱠᱚ ᱢᱮᱛᱟᱜᱼᱟ, ᱞᱳᱭᱮᱥᱴ ᱨᱮᱴ, ᱡᱮᱛᱮ ᱠᱷᱚᱱ ᱨᱮᱴ᱾ ᱟᱨ ᱩᱱᱤ ᱵᱟᱠᱤ ᱡᱤᱞᱟᱭ ᱪᱮᱫᱮᱭᱟ ᱠᱤ ᱚᱠᱟ ᱥᱟᱹᱦᱤ ᱜᱮᱭᱟ, ᱚᱠᱟ ᱜᱟᱞᱟᱛ ᱜᱮᱭᱟ᱾ ᱠᱟᱨᱚᱱ ᱱᱚᱣᱟ ᱢᱟᱱᱥᱤᱠᱛᱟ ᱠᱟᱱᱟ, ᱱᱚᱣᱟ ᱫᱚ ᱦᱚᱲᱟᱜ, ᱱᱚᱣᱟ ᱫᱚ ᱢᱟᱱᱥᱤᱠᱛᱟ᱾ ᱟᱨ ᱚᱠᱚᱭ ᱥᱚᱢᱟᱡᱽ ᱠᱚ ᱠᱷᱟᱹᱲ ᱟᱠᱟᱫ ᱠᱚᱣᱟ, ᱚᱱᱟ ᱫᱚ ᱵᱟᱹᱧ ᱵᱟᱲᱟᱭᱟ, ᱞᱮᱠᱤᱱ ᱟᱵᱚ ᱥᱟᱱᱛᱟᱲ ᱥᱚᱢᱟᱡᱽ ᱨᱮᱫᱚ ᱦᱚᱲ ᱯᱨᱚᱛᱤ ᱜᱟᱞᱟᱛ ᱩᱭᱦᱟᱹᱨ ᱫᱷᱟᱨᱟ ᱫᱚ ᱵᱟᱹᱱᱩᱜ ᱟᱹᱱᱤᱡ᱾ ᱡᱩᱫᱤ ᱟᱢ ᱮᱴᱟᱜ ᱦᱚᱲᱟᱜ ᱯᱟᱸᱡᱟ ᱰᱟᱦᱟᱨ ᱛᱮᱢ ᱪᱟᱞᱟᱜᱼᱟ, ᱮᱴᱟᱜ ᱦᱚᱲᱟᱜ ᱟᱹᱭᱩᱨ ᱛᱮᱢ ᱪᱟᱞᱟᱜᱼᱟ, ᱟᱢᱟᱜ ᱞᱤᱰᱟᱨᱥᱤᱯ ᱵᱟᱹᱱᱩᱜ ᱟᱹᱱᱤᱡ, ᱦᱚᱲᱟᱜ ᱞᱤᱰᱟᱨᱥᱤᱯ ᱛᱮᱢ ᱪᱟᱞᱟᱜᱼᱟ, ᱮᱱᱠᱷᱟᱱ ᱟᱢ ᱫᱚᱢ ᱵᱟᱨᱵᱟᱫᱚᱜᱼᱟ᱾ ᱟᱨ ᱩᱱᱠᱩ ᱚᱱᱟ ᱦᱚᱨ ᱰᱟᱦᱟᱨ ᱠᱚ ᱟᱯᱱᱟᱣᱮᱜᱼᱟ, ᱡᱟᱦᱟᱸ ᱠᱟᱨᱚᱱ ᱛᱮ ᱞᱮᱴᱤᱱ ᱨᱳᱢᱟᱱ ᱠᱚ ᱥᱟᱯᱳᱨᱴᱮᱜᱼᱟ᱾ ᱚᱱᱟ ᱫᱚ ᱜᱟᱞᱟᱛ ᱠᱟᱱᱟ᱾ ᱚᱱᱟ ᱚᱞ ᱯᱮ, ᱟᱯᱮ ᱚᱞ ᱥᱟᱱᱟᱭᱮᱫ ᱯᱮᱭᱟ, ᱚᱞ ᱯᱮ, ᱢᱟᱱᱟ ᱫᱚ ᱵᱟᱹᱱᱩᱜᱼᱟ, ᱞᱮᱠᱤᱱ ᱚᱞ ᱪᱤᱠᱤ ᱫᱚ ᱟᱞᱚᱯᱮ ᱵᱤᱨᱳᱫᱷᱟ᱾ ᱚᱞ ᱪᱤᱠᱤ ᱫᱚ ᱵᱤᱨᱳᱫᱷ ᱨᱮᱱᱟᱜ ᱚᱫᱷᱤᱠᱟᱨ ᱫᱚ ᱟᱯᱮᱭᱟᱜ ᱵᱟᱹᱱᱩᱜ ᱟᱹᱱᱤᱡ᱾ ᱟᱯᱮ ᱟᱯᱮᱭᱟᱜ ᱡᱤᱱᱤᱥ ᱠᱚᱨᱟᱣ ᱥᱟᱱᱟᱭᱮᱫ ᱯᱮᱭᱟ, ᱟᱯᱮ ᱞᱮᱴᱤᱱ ᱵᱷᱟᱥᱟ ᱥᱟᱱᱟᱭᱮᱫ ᱯᱮᱭᱟ, ᱨᱳᱢᱟᱱ ᱵᱷᱟᱥᱟ ᱥᱟᱱᱟᱭᱮᱫ ᱯᱮᱭᱟ, ᱫᱮᱵᱽᱱᱟᱜᱚᱨᱤ ᱥᱟᱱᱟᱭᱮᱫ ᱯᱮᱭᱟ, ᱡᱟᱦᱟᱸ ᱜᱮ ᱟᱯᱮ ᱠᱚᱨᱟᱣ ᱯᱮ, ᱞᱮᱠᱤᱱ ᱚᱞ ᱪᱤᱠᱤ ᱟᱞᱚᱢ ᱵᱤᱨᱳᱫᱷᱟ᱾ ᱤᱧᱟᱹᱜ ᱢᱮᱱ ᱫᱚ ᱥᱤᱫᱷᱟᱹ ᱠᱟᱛᱷᱟ ᱠᱟᱱᱟ, ᱛᱮᱦᱮᱧ ᱟᱢ ᱚᱞ ᱪᱤᱠᱤᱢ ᱟᱫᱟ, ᱟᱢ ᱦᱚᱸ ᱵᱟᱹᱭ ᱵᱟᱹᱭ ᱛᱮ ᱚᱱᱟ ᱥᱞᱳᱜᱟᱱ ᱵᱟᱨ ᱵᱟᱨ ᱢᱮᱱ ᱫᱚ ᱵᱟᱝ, ᱚᱱᱟ ᱫᱚ ᱠᱟᱹᱢᱤᱭᱟᱵᱚᱱ ᱱᱤᱛᱚᱜ ᱫᱚ᱾ ᱟᱵᱚᱣᱟᱜ ᱩᱯᱨᱩᱢ ᱫᱚ ᱟᱵᱚ ᱛᱮᱜᱮ ᱵᱚᱱ ᱵᱟᱧᱪᱟᱣᱟ᱾ ᱮᱱᱠᱷᱟᱱ ᱚᱞ ᱪᱤᱠᱤ ᱫᱚ ᱟᱢᱟᱜ ᱩᱭᱦᱟᱹᱨ ᱢᱮ ᱩᱯᱨᱩᱢ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱤᱫ ᱠᱟᱱᱟ᱾ ᱮᱱᱠᱷᱟᱱ ᱟᱹᱫᱤᱢ ᱫᱚ ᱟᱵᱚ ᱥᱟᱱᱟᱢ ᱠᱚ ᱠᱟᱱᱟ, ᱟᱹᱫᱤᱢ ᱢᱟᱱᱣᱟ, ᱡᱟᱦᱟᱸᱭᱟᱜ ᱩᱭᱦᱟᱹᱨ ᱢᱮᱱᱟᱜ, ᱫᱟᱭᱟ ᱢᱮᱱᱟᱜ, ᱫᱩᱞᱟᱹᱲ ᱢᱮᱱᱟᱜ᱾ ᱢᱟ ᱛᱚᱵᱮ ᱛᱮᱦᱮᱧ ᱞᱟᱹᱜᱤᱫ ᱫᱚ ᱱᱤᱝᱠᱟᱹ ᱜᱮ᱾ ᱟᱹᱰᱤ ᱟᱹᱰᱤ ᱥᱟᱨᱦᱟᱣ ᱛᱮᱦᱮᱧ ᱱᱚᱣᱟ ᱵᱷᱤᱰᱤᱭᱳ ᱨᱮ᱾ ᱛᱚ ᱥᱩᱠᱩᱢᱟᱨ ᱥᱚᱨᱮᱱᱟᱜ ᱱᱚᱣᱟ ᱠᱟᱛᱷᱟ ᱠᱚ ᱢᱩᱪᱟᱹᱫ ᱫᱷᱟᱹᱵᱤᱡ ᱟᱸᱡᱚᱢ ᱞᱟᱹᱜᱤᱫ ᱛᱮ ᱟᱭᱢᱟ ᱟᱭᱢᱟ ᱥᱟᱭ ᱥᱟᱭ ᱥᱟᱨᱦᱟᱣ᱾ ᱛᱚ ᱚᱠᱚᱭ ᱚᱠᱚᱭ ᱠᱚ ᱱᱤᱛ ᱫᱷᱟᱹᱵᱤᱡ ᱚᱞ ᱪᱤᱠᱤ ᱪᱮᱫ ᱟᱠᱟᱱᱟ ᱵᱚᱱ ᱥᱮ ᱵᱟᱵᱚᱱ ᱪᱮᱫ ᱟᱠᱟᱱᱟ, ᱠᱚᱢᱮᱱᱴ ᱟᱛᱮ ᱡᱟᱹᱨᱩᱲ ᱞᱟᱹᱭ ᱛᱟᱵᱚᱱ ᱯᱮ᱾ ᱟᱨᱦᱚᱸ ᱱᱚᱣᱟ ᱠᱟᱛᱷᱟ ᱠᱚ ᱟᱭᱢᱟ ᱦᱚᱲ ᱴᱷᱮᱱ ᱥᱮᱴᱮᱨ ᱞᱟᱹᱜᱤᱫ ᱛᱮ ᱱᱚᱣᱟ ᱵᱷᱤᱰᱤᱭᱳ ᱛᱟᱵᱚᱱ ᱥᱮᱭᱟᱨ ᱯᱮ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾